ᱦᱟᱭ, ᱦᱮᱞᱳ ᱜᱟᱛᱮ ᱠᱚ, ᱥᱟᱱᱟᱢ ᱠᱚ ᱜᱩᱰ ᱢᱚᱨᱱᱤᱝ, ᱥᱟᱱᱟᱢ ᱠᱚ ᱥᱟᱹᱜᱩᱱ ᱥᱮᱛᱟᱜ ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ ᱛᱟᱵᱚ? ᱟᱨ ᱱᱚᱜᱼᱚ ᱱᱚᱝᱠᱟ ᱱᱟᱦᱟᱜ ᱢᱚᱴᱟᱢᱩᱴᱤ ᱱᱟᱯᱟᱭ ᱜᱮ ᱦᱮᱱᱟᱜ ᱵᱚᱱᱟ ᱟᱵᱚ ᱫᱚ᱾ ᱟᱨ ᱱᱚᱜᱼᱚ ᱱᱚᱝᱠᱟ ᱯᱟᱜᱚ ᱢᱟ ᱱᱟᱦᱟᱜ ᱛᱟᱵᱚᱭ ᱨᱤᱢᱤᱞ ᱟᱠᱟᱫ ᱛᱮᱦᱮᱧ ᱢᱟ, ᱦᱮᱸ ᱪᱮ? ᱟᱨ ᱦᱚᱞᱟ ᱦᱚᱸ ᱱᱟᱦᱟᱜ ᱨᱤᱢᱤᱞ ᱟᱠᱟᱫ ᱜᱮᱭᱟ᱾ ᱟᱨ ᱟᱹᱰᱤ ᱪᱮᱨᱦᱟ ᱵᱩᱡᱷᱟᱹᱜ ᱠᱟᱱᱟ, ᱴᱷᱟᱱᱰᱟ ᱴᱷᱟᱱᱰᱟ ᱠᱩᱞ ᱠᱩᱞ ᱵᱩᱡᱷᱟᱹᱜ ᱠᱟᱱᱟ᱾ ᱟᱨ ᱡᱟᱦᱳ, ᱫᱤᱥᱚᱢ ᱠᱚ ᱱᱟᱥᱮᱱᱟᱜ ᱫᱚ ᱨᱮᱭᱟᱲ ᱟᱠᱟᱱᱟ ᱠᱟᱹᱡ᱾ ᱡᱟᱦᱟᱸ ᱛᱤᱱᱟᱹᱜ ᱛᱟᱦᱮᱱ ᱩᱫᱽᱜᱟᱹᱨ ᱠᱟᱱᱟ, ᱚᱱᱟ ᱠᱷᱚᱱ ᱫᱚ ᱱᱟᱥᱮᱱᱟᱜ ᱦᱟᱞᱠᱟ ᱨᱮᱭᱟᱲ ᱟᱠᱟᱱᱟ ᱟᱨ ᱟᱹᱰᱤ ᱪᱮᱨᱦᱟ ᱜᱮ ᱵᱩᱡᱷᱟᱹᱜ ᱠᱟᱱᱟ ᱟᱨ ᱟᱹᱰᱤ ᱪᱚᱨᱚᱠ ᱵᱩᱡᱷᱟᱹᱜ ᱠᱟᱱᱟ ᱛᱟᱵᱚ, ᱴᱷᱤᱠ ᱜᱮᱭᱟ᱾ ᱟᱨ ᱞᱟᱹᱭ ᱯᱮ, ᱟᱯᱮ ᱠᱚ ᱥᱮᱫ ᱚᱠᱟ ᱞᱮᱠᱟᱭ ᱥᱤᱛᱩᱝ ᱟᱠᱟᱫᱼᱟ ᱪᱮ ᱵᱟᱭ ᱥᱤᱛᱩᱝ ᱟᱠᱟᱫᱼᱟ, ᱱᱟᱦᱟᱜ ᱨᱤᱢᱤᱞ ᱟᱠᱟᱫᱼᱟᱭ ᱪᱮ ᱵᱟᱝᱟ? ᱛᱚ ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ ᱜᱟᱛᱮ ᱠᱚ᱾ ᱟᱨ ᱛᱮᱦᱮᱧ ᱫᱚ ᱱᱟᱦᱟᱜ ᱛᱟᱵᱚ ᱱᱚᱰᱮ ᱥᱠᱩᱞ ᱨᱮᱜᱮ ᱢᱮᱱᱟᱜ ᱵᱚᱱᱟ, ᱡᱟᱦᱟᱸ ᱪᱮ ᱱᱟᱦᱟᱜ ᱟᱹᱰᱤ ᱡᱳᱨ ᱱᱤᱥᱚᱱ ᱜᱮ ᱵᱩᱡᱷᱟᱹᱜ ᱠᱟᱱᱟ᱾ ᱡᱚᱛᱚ ᱜᱤᱫᱽᱨᱟᱹ ᱱᱟᱦᱟᱜ ᱠᱚ ᱩᱴᱷᱟᱹᱣ ᱪᱟᱵᱟᱭᱮᱱᱟ, ᱡᱟᱦᱟᱸ ᱪᱮ ᱥᱤᱛᱩᱝ ᱪᱷᱩᱴᱤᱭᱮᱱᱟ᱾ ᱟᱨ ᱥᱤᱫᱷᱟᱹ ᱱᱟᱦᱟᱜ ᱨᱚᱡᱚ ᱵᱟᱥᱠᱮ ᱩᱛᱟᱹᱨ ᱠᱷᱩᱞᱟᱹᱣᱟ ᱛᱟᱵᱚ, ᱴᱷᱤᱠ ᱜᱮᱭᱟ᱾ ᱱᱚᱣᱟ ᱦᱚᱞᱟ ᱢᱟᱫᱷᱮᱨ 23-24 ᱠᱷᱚᱱ ᱪᱷᱩᱴᱤᱭᱮᱱᱟ, ᱡᱟᱦᱟᱸ ᱪᱮ ᱱᱟᱦᱟᱜ ᱦᱤᱡᱩᱜ ᱨᱚᱡᱚ ᱵᱟᱥᱠᱮ 18-19 ᱨᱮ ᱠᱷᱩᱞᱟᱹᱜᱼᱟ᱾ ᱟᱨ ᱱᱚᱜᱼᱚ ᱱᱚᱝᱠᱟ ᱱᱟᱦᱟᱜ ᱛᱟᱵᱚ ᱱᱚᱰᱮ ᱱᱟᱦᱟᱜ ᱵᱟᱜᱟᱱ ᱧᱚᱜ ᱦᱩᱭ ᱞᱮᱱᱟ ᱦᱟᱞᱠᱟ ᱯᱷᱟᱞᱠᱟ, ᱡᱟᱦᱟᱸ ᱪᱮ ᱱᱟᱦᱟᱜ ᱞᱟᱹᱣ ᱱᱟᱹᱲᱤ ᱠᱚ ᱢᱮᱱᱟᱜᱼᱟ, ᱟᱹᱰᱤ ᱡᱳᱨ ᱱᱟᱹᱲᱤ ᱟᱠᱟᱱᱟ, ᱞᱟᱹᱣ ᱠᱚ ᱡᱚ ᱵᱟᱲᱟᱜ ᱠᱟᱱᱟ, ᱱᱚᱜᱼᱚ ᱱᱚᱝᱠᱟ ᱡᱚ ᱠᱚᱯᱮ ᱫᱷᱚᱨᱟᱣᱮᱫᱼᱟ ᱱᱚᱜᱼᱚᱭ ᱛᱚᱨᱟ, ᱦᱮᱸ ᱪᱮ᱾ ᱟᱨ ᱱᱚᱛᱮ ᱛᱟᱵᱚ ᱱᱚᱣᱟ ᱰᱟᱹᱲᱤᱢ ᱵᱚᱦᱚᱸ ᱱᱟᱦᱟᱜ ᱵᱟᱦᱟᱜ ᱠᱟᱱ ᱜᱮᱭᱟ, ᱴᱷᱤᱠ ᱜᱮᱭᱟ, ᱥᱩᱨ ᱠᱟᱛᱮ ᱦᱚᱸᱧ ᱫᱮᱠᱷᱟᱣ ᱟᱵᱚᱱᱟ᱾ ᱟᱨ ᱠᱤᱪᱷᱤ ᱱᱟᱦᱟᱜ ᱟᱲᱟᱜ ᱠᱚ ᱢᱮᱱᱟᱜᱼᱟ, ᱡᱟᱦᱟᱸ ᱪᱮ ᱱᱟᱦᱟᱜ ᱟᱵᱚᱣᱟᱜ ᱵᱟᱲᱜᱮ ᱨᱮ, ᱡᱟᱦᱟᱸ ᱪᱮ ᱱᱟᱦᱟᱜ ᱵᱤᱱᱟᱹ ᱨᱚᱦᱚᱭ ᱛᱮ, ᱵᱤᱱᱟᱹ ᱥᱟᱞᱯᱮᱴ ᱠᱚᱛᱮ ᱡᱟᱦᱟᱸ ᱛᱤᱱᱟᱹᱜ ᱱᱟᱦᱟᱜ ᱦᱩᱭ ᱠᱚᱜᱼᱟ, ᱚᱱᱟ ᱟᱲᱟᱜ ᱠᱚ ᱱᱟᱦᱟᱜ ᱤᱧ ᱫᱮᱠᱷᱟᱣ ᱧᱚᱜ ᱟᱵᱚᱱᱟ, ᱪᱮᱫ ᱪᱮᱫ ᱟᱲᱟᱜ ᱠᱚ ᱱᱟᱦᱟᱜ ᱟᱲᱟᱜᱚᱜ ᱠᱟᱱᱟ ᱟᱞᱮᱭᱟᱜ ᱱᱚᱣᱟ ᱥᱠᱩᱞ ᱵᱟᱲᱜᱮ ᱨᱮ ᱱᱟᱦᱟᱜ ᱛᱟᱵᱚ, ᱴᱷᱤᱠ ᱜᱮᱭᱟ᱾ ᱟᱨ ᱱᱚᱜᱼᱚ ᱱᱚᱝᱠᱟ ᱫᱟᱜ ᱠᱚ ᱡᱩᱫᱤ ᱱᱟᱦᱟᱜ ᱧᱟᱢ ᱜᱮᱭᱟ ᱪᱮᱨᱦᱟ ᱜᱮ, ᱯᱟᱭᱤᱯ ᱫᱟᱜ ᱜᱮ ᱱᱟᱦᱟᱜ ᱦᱤᱡᱩᱜ ᱠᱟᱱᱟ ᱛᱟᱵᱚ ᱱᱤᱭᱟᱹ ᱵᱟᱨᱥᱤᱧ ᱢᱟ ᱱᱟᱦᱟᱜ, ᱥᱮᱨᱢᱟ ᱡᱟᱹᱲᱤ ᱢᱟ ᱱᱟᱦᱟᱜ ᱵᱟᱭ ᱧᱩᱨ ᱟᱠᱟᱜᱼᱟ᱾ ᱟᱫᱚ ᱚᱱᱟ ᱯᱟᱭᱤᱯ ᱫᱟᱜ ᱛᱮᱜᱮ ᱱᱟᱦᱟᱜ ᱱᱟᱥᱮᱱᱟᱜ ᱚᱫᱟ ᱟᱠᱟᱱᱟ ᱚᱛ ᱠᱚᱫᱚ, ᱚᱱᱟ ᱤᱫᱤ ᱠᱟᱛᱮ ᱜᱮ ᱱᱟᱦᱟᱜ ᱠᱤᱪᱷᱤ ᱟᱲᱟᱜ ᱠᱚ ᱥᱟᱜᱮᱱᱚᱜ ᱠᱟᱱᱟ ᱟᱨ ᱟᱹᱰᱤ ᱪᱮᱨᱦᱟ ᱚᱱᱟ ᱦᱚᱸ ᱥᱤᱵᱤᱞ ᱟᱲᱟᱜ ᱠᱟᱱ ᱜᱮᱭᱟ, ᱴᱮᱥᱴᱤ ᱴᱮᱥᱴᱤ, ᱢᱟᱱᱮ ᱵᱷᱤᱴᱟᱢᱤᱱ ᱟᱲᱟᱜ ᱠᱟᱱ ᱜᱮᱭᱟ ᱛᱟᱵᱚ, ᱴᱷᱤᱠ ᱜᱮᱭᱟ᱾ ᱟᱨ ᱱᱟᱥᱮᱱᱟᱜ ᱟᱲᱟᱜ ᱥᱟᱠᱟᱢ ᱦᱚᱸ ᱡᱚᱢ ᱧᱚᱜ ᱫᱚᱨᱠᱟᱨ ᱜᱮ᱾ ᱛᱚ ᱪᱮᱫ ᱠᱚ ᱱᱟᱦᱟᱜ ᱢᱮᱱᱟᱜᱼᱟ, ᱫᱮᱠᱷᱟᱣ ᱟᱵᱚᱱ ᱠᱟᱹᱱᱟᱹᱧ᱾ ᱛᱚ ᱪᱮᱫ ᱞᱮᱠᱟ ᱢᱮᱱᱟᱜ ᱯᱮᱭᱟ ᱛᱟᱵᱚ? ᱟᱨ ᱱᱚᱜᱼᱚ ᱱᱚᱝᱠᱟ ᱱᱟᱦᱟᱜ ᱟᱞᱮ ᱢᱟ ᱢᱮᱱᱟᱜ ᱞᱮᱜᱮᱭᱟ ᱱᱚᱣᱟ ᱦᱳᱥᱴᱮᱞ ᱨᱮᱜᱮ, ᱟᱨ ᱱᱚᱜᱼᱚ ᱱᱚᱝᱠᱟ ᱱᱟᱦᱟᱜ ᱟᱵᱚ ᱢᱟ ᱦᱳᱥᱴᱮᱞ ᱨᱮᱜᱮ ᱢᱮᱱᱟᱜ ᱵᱚᱱᱟ᱾ ᱟᱹᱰᱤ ᱱᱤᱥᱚᱱ ᱜᱮ ᱵᱩᱡᱷᱟᱹᱜ ᱠᱟᱱᱟ ᱜᱤᱫᱽᱨᱟᱹ ᱵᱟᱝᱛᱮ, ᱪᱮᱫᱟᱜ ᱥᱮ ᱦᱚᱞᱟ ᱢᱟᱫᱷᱮᱨ ᱫᱚ ᱯᱩᱨᱟᱹ ᱪᱚᱦᱚᱲ ᱜᱮ ᱛᱟᱦᱮᱸ ᱛᱟᱦᱮᱸᱫ, ᱪᱮᱫᱟᱜ ᱥᱮ ᱜᱤᱫᱽᱨᱟᱹ ᱠᱚᱠᱚ ᱛᱟᱦᱮᱸ ᱵᱟᱲᱟ ᱧᱚᱜ ᱞᱮᱱ ᱜᱮᱭᱟ ᱛᱟᱦᱮᱸᱫ, ᱟᱨ ᱜᱷᱟᱱᱮ ᱜᱮᱠᱚ ᱠᱟᱞᱠᱟᱞᱟ ᱵᱟᱲᱟᱜᱼᱟ, ᱨᱚᱲ ᱨᱚᱯᱚᱲ ᱵᱟᱲᱟᱜ ᱟᱠᱚ, ᱞᱟᱸᱫᱟ ᱵᱟᱲᱟᱭᱟᱠᱚ, ᱠᱷᱤᱞᱰᱩ ᱵᱟᱲᱟᱜ ᱟᱠᱚ ᱥᱚᱢᱚᱭ ᱥᱚᱢᱚᱭ ᱨᱮ, ᱴᱷᱤᱠ ᱜᱮᱭᱟ᱾ ᱛᱚ ᱚᱱᱟ ᱤᱫᱤ ᱠᱟᱛᱮ ᱱᱟᱦᱟᱜ ᱪᱚᱦᱚᱲ ᱫᱷᱟᱨᱟ ᱜᱮ ᱵᱩᱡᱷᱟᱹᱜᱼᱟ᱾ ᱛᱚ ᱱᱤᱭᱟᱹ ᱵᱟᱨᱥᱤᱧ ᱫᱚ ᱱᱟᱦᱟᱜ ᱠᱚ ᱪᱷᱩᱴᱤᱭᱮᱱ ᱛᱮ ᱱᱟᱦᱟᱜ ᱱᱟᱥᱮᱱᱟᱜ ᱱᱤᱥᱚᱱ ᱫᱷᱟᱨᱟ ᱵᱩᱡᱷᱟᱹᱜ ᱠᱟᱱᱟ ᱥᱠᱩᱞ ᱠᱚ᱾ ᱟᱨ ᱚᱠᱟ ᱥᱠᱩᱞ ᱠᱚ ᱪᱷᱩᱴᱤ ᱟᱠᱟᱱᱟ ᱪᱮ ᱵᱟᱝᱟ, ᱠᱚᱢᱮᱱᱴᱥ ᱢᱟᱫᱽᱫᱷᱚᱢ ᱛᱮᱯᱮ ᱞᱟᱹᱭᱟ ᱛᱟᱵᱚ, ᱴᱷᱤᱠ ᱜᱮᱭᱟ᱾ ᱟᱨ ᱜᱤᱫᱽᱨᱟᱹ ᱠᱚ ᱱᱚᱜᱼᱚ ᱱᱚᱝᱠᱟ ᱥᱤᱛᱩᱝ ᱫᱤᱱ ᱟᱞᱚᱯᱮ ᱫᱟᱬᱟ ᱦᱚᱪᱚ ᱟᱠᱚᱣᱟ᱾ ᱡᱟᱦᱟᱸᱭ ᱠᱚᱨᱮᱱ ᱜᱤᱫᱽᱨᱟᱹ ᱠᱚ ᱱᱟᱦᱟᱜ ᱛᱟᱵᱚ ᱡᱟᱦᱟᱸ ᱦᱳᱥᱴᱮᱞ ᱨᱮᱜᱮ ᱢᱮᱱᱟᱜ ᱠᱚᱣᱟ, ᱡᱟᱦᱟᱸ ᱥᱠᱩᱞ ᱠᱚᱨᱮ ᱯᱮ ᱮᱰᱢᱤᱥᱚᱱ ᱟᱠᱟᱫ ᱠᱚᱣᱟ, ᱠᱟᱹᱡ ᱱᱟᱥᱮᱱᱟᱜ ᱜᱟᱭᱤᱰᱤᱝ ᱧᱚᱜ ᱠᱚᱢᱟ, ᱧᱮᱞ ᱧᱚᱜ ᱠᱚᱢᱟ, ᱪᱮᱫᱟᱜ ᱥᱮ ᱥᱤᱛᱩᱝ ᱫᱤᱱ ᱠᱟᱛᱷᱟ ᱠᱟᱱᱟ, ᱢᱟᱱᱮ ᱫᱟᱬᱟ ᱵᱟᱲᱟ ᱛᱮᱦᱚᱸ ᱢᱟᱱᱮ ᱞᱩ ᱠᱚ ᱢᱟᱨᱟᱣᱟ, ᱵᱚᱦᱚᱜ ᱠᱚ ᱡᱷᱟᱸᱭᱚᱜᱼᱟ ᱛᱟᱵᱚ, ᱴᱷᱤᱠ ᱜᱮᱭᱟ᱾ ᱚᱱᱟ ᱦᱤᱥᱟᱹᱵ ᱛᱮ ᱱᱟᱥᱮᱱᱟᱜ ᱥᱮᱯᱴᱤ ᱨᱮ ᱜᱤᱫᱽᱨᱟᱹ ᱠᱚᱦᱚᱸ ᱫᱚᱦᱚ ᱧᱚᱜ ᱠᱚᱢᱟ ᱠᱟᱹᱡ, ᱟᱨ ᱜᱟᱨᱰᱤᱭᱟᱱ ᱱᱟᱥᱮᱱᱟᱜ ᱫᱟᱭᱤᱛᱛᱚ ᱦᱟᱛᱟᱣ ᱧᱚᱜ ᱯᱮ ᱠᱟᱹᱡ᱾ ᱟᱨ ᱡᱟᱦᱟᱸ ᱠᱚᱨᱮ ᱡᱩᱫᱤ ᱴᱤᱭᱩᱥᱚᱱ ᱠᱚᱠᱚ ᱯᱟᱲᱦᱟᱜ ᱠᱟᱱᱟ, ᱢᱟᱥᱴᱟᱨ ᱠᱚ ᱡᱩᱫᱤ ᱢᱮᱱᱟᱜ ᱠᱚ ᱠᱷᱟᱱ, ᱚᱱᱠᱟᱱᱟᱜ ᱯᱷᱮᱥᱤᱞᱤᱴᱤ ᱠᱚ ᱢᱮᱱᱟᱜᱼᱟ ᱟᱹᱛᱩ ᱫᱤᱥᱚᱢ ᱨᱮ, ᱤᱱᱟᱹᱠᱷᱟᱱ ᱫᱚ ᱱᱟᱥᱮᱱᱟᱜ ᱜᱤᱫᱽᱨᱟᱹ ᱜᱟᱭᱤᱰ ᱧᱚᱜ ᱠᱚᱢᱟ ᱛᱟᱵᱚ, ᱜᱤᱫᱽᱨᱟᱹ ᱱᱟᱥᱮᱱᱟᱜ ᱜᱟᱭᱤᱰ ᱧᱚᱜ ᱠᱚᱢᱟ, ᱴᱤᱭᱩᱥᱚᱱ ᱠᱚ ᱚᱞ ᱯᱟᱲᱦᱟᱣ ᱧᱚᱜ ᱦᱚᱪᱚ ᱠᱚᱢᱟ ᱠᱟᱹᱡ, ᱡᱟᱦᱟᱸ ᱪᱮ ᱥᱤᱛᱩᱝ ᱫᱤᱱ ᱨᱮ ᱡᱟᱹᱥᱛᱤ ᱵᱟᱝ ᱫᱟᱬᱟ ᱵᱟᱲᱟ ᱠᱟᱛᱮᱫ ᱚᱲᱟᱜ ᱩᱢᱩᱞ ᱨᱮᱠᱚ ᱫᱩᱲᱩᱵ ᱠᱚᱜᱼᱟ᱾ ᱟᱨ ᱱᱟᱥᱮᱱᱟᱜ ᱠᱟᱹᱡ ᱧᱮᱞ ᱵᱟᱲᱟ ᱦᱚᱸ ᱫᱚᱨᱠᱟᱨ ᱜᱮ, ᱪᱮᱫᱟᱜ ᱥᱮ ᱱᱤᱛᱚᱜ ᱢᱟ ᱟᱹᱰᱤ ᱡᱳᱨ ᱛᱤᱨᱤᱞ ᱠᱚ, ᱛᱟᱨᱚᱵ ᱠᱚ, ᱩᱞ ᱠᱚ ᱱᱟᱦᱟᱜ ᱱᱤᱛᱚᱜ ᱵᱤᱞᱤᱜ ᱠᱟᱱᱟ᱾ ᱩᱞ ᱫᱚ ᱟᱹᱣᱨᱤ ᱵᱤᱞᱤᱜᱼᱟ, ᱛᱤᱨᱤᱞ ᱛᱟᱨᱚᱵ ᱫᱚ ᱟᱹᱰᱤ ᱡᱚᱵᱚᱨᱡᱚᱥᱛ ᱵᱤᱞᱤᱜ ᱠᱟᱱᱟ ᱛᱟᱵᱚ, ᱟᱞᱮ ᱥᱮᱫ ᱦᱚᱸ ᱟᱹᱰᱤ ᱡᱳᱨ ᱡᱚᱵᱚᱨᱡᱚᱥᱛ ᱵᱤᱞᱤᱜ ᱠᱟᱱᱟ᱾ ᱟᱨ ᱱᱚᱜᱼᱚ ᱱᱚᱝᱠᱟ ᱱᱟᱦᱟᱜ ᱟᱨᱦᱚᱸ ᱩᱞ ᱦᱟᱞᱟᱝ ᱠᱚᱠᱚ ᱫᱟᱬᱟᱱᱟ ᱜᱤᱫᱽᱨᱟᱹ, ᱟᱹᱰᱤ ᱡᱳᱨ ᱠᱚ ᱫᱟᱬᱟᱱᱟ, ᱦᱟᱹᱱᱤᱭᱟᱜ ᱵᱟᱲᱜᱮ ᱞᱟᱛᱟᱨ, ᱱᱟᱹᱭᱟᱜ ᱵᱟᱲᱜᱮ ᱞᱟᱛᱟᱨ, ᱦᱟᱹᱱᱤᱭᱟᱜ ᱫᱟᱨᱮ ᱵᱩᱴᱟᱹ, ᱱᱟᱹᱭᱟᱜ ᱫᱟᱨᱮ ᱵᱩᱴᱟᱹ, ᱦᱚᱸ ᱪᱮ ᱵᱟᱝ? ᱟᱨ ᱩᱞ ᱫᱟᱨᱮ ᱠᱚᱨᱮ ᱢᱚᱱᱮ ᱠᱚᱨᱮ ᱡᱮ ᱠᱷᱟᱵᱚᱲ ᱠᱚ ᱪᱚᱜᱟ ᱠᱚᱜᱼᱟ ᱛᱟᱵᱚ, ᱴᱷᱤᱠ ᱜᱮᱭᱟ᱾ ᱯᱮ ᱵᱷᱩᱞ ᱛᱮ ᱡᱩᱫᱤ ᱱᱤᱛᱚᱜ ᱢᱟ ᱱᱟᱦᱟᱜ ᱥᱤᱛᱩᱝ ᱫᱤᱱ ᱠᱟᱱᱟ, ᱪᱟᱹᱛ ᱵᱟᱹᱭᱥᱟᱹᱠᱷ, ᱨᱩᱴᱷᱤ ᱥᱤᱛᱩᱝ ᱨᱮ ᱚᱱᱠᱟ ᱜᱮ ᱱᱟᱦᱟᱜ ᱦᱚᱭ ᱵᱟᱹᱨᱰᱩ ᱦᱚᱸ ᱢᱮᱱᱟᱜ ᱜᱮᱭᱟ, ᱛᱚ ᱦᱚᱭ ᱠᱚᱛᱮ ᱡᱩᱫᱤ ᱪᱚᱜᱟ ᱠᱚ ᱧᱩᱨᱩᱜᱼᱟ, ᱡᱟᱦᱟᱸ ᱪᱮ ᱱᱟᱦᱟᱜ ᱠᱷᱟᱵᱚᱲ ᱠᱚ ᱪᱚᱜᱟ ᱠᱚ, ᱚᱱᱟ ᱠᱚ ᱡᱩᱫᱤ ᱧᱩᱨᱩᱜᱼᱟ ᱵᱚᱦᱚᱜ ᱠᱚᱨᱮ, ᱢᱮᱫ ᱠᱚᱨᱮ, ᱪᱮᱫ ᱠᱚᱨᱮ ᱵᱟᱡᱟᱣᱟ, ᱚᱱᱟ ᱦᱚᱸ ᱱᱟᱥᱮᱱᱟᱜ ᱥᱮᱯᱴᱤ ᱛᱟᱦᱮᱸ ᱫᱚᱨᱠᱟᱨ ᱠᱟᱹᱡ, ᱱᱟᱥᱮᱱᱟᱜ ᱜᱤᱫᱽᱨᱟᱹ ᱟᱞᱟᱨᱴᱢᱮᱱᱴ ᱮᱢᱟ ᱠᱚᱢᱟ ᱟᱨ ᱟᱞᱚᱯᱮ ᱰᱷᱤᱞᱟᱹᱣ ᱩᱛᱟᱹᱨ ᱠᱚᱣᱟ ᱛᱟᱵᱚ, ᱡᱟᱦᱟᱸ ᱠᱚᱨᱮ ᱠᱚ ᱚᱞ ᱯᱟᱲᱦᱟᱜ ᱠᱟᱱᱟ ᱵᱮᱥ ᱵᱮᱥ ᱥᱠᱩᱞ ᱠᱚᱨᱮ᱾ ᱛᱚ ᱧᱮᱞ ᱧᱚᱜ ᱠᱚᱢᱟ ᱱᱟᱥᱮᱱᱟᱜ ᱠᱟᱹᱡ ᱜᱤᱫᱽᱨᱟᱹ ᱪᱮᱛᱟᱱ ᱨᱮ ᱫᱷᱮᱭᱟᱱ ᱫᱚᱦᱚ ᱧᱚᱜ ᱢᱟ ᱠᱟᱹᱡ, ᱟᱨ ᱱᱚᱜᱼᱚ ᱱᱚᱝᱠᱟ ᱠᱟᱹᱡ ᱱᱟᱥᱮᱱᱟᱜ ᱚᱞ ᱯᱟᱲᱦᱟᱣ ᱨᱮᱦᱚᱸ ᱠᱟᱹᱡ ᱢᱚᱱᱮ ᱩᱱᱠᱩᱣᱟᱜ ᱜᱟᱹᱲᱭᱟᱹ ᱩᱛᱟᱹᱨᱚᱜᱼᱟ ᱠᱚ ᱱᱟᱦᱟᱜ, ᱯᱟᱹᱲᱦᱟᱹ ᱩᱛᱟᱹᱨᱚᱜᱼᱟ ᱠᱚ᱾ ᱛᱚ ᱱᱟᱥᱮᱱᱟᱜ ᱚᱞ ᱯᱟᱲᱦᱟᱣ ᱨᱮᱦᱚᱸ ᱩᱱᱠᱩ ᱫᱷᱮᱭᱟᱱ ᱮᱢ ᱦᱚᱪᱚ ᱫᱚᱨᱠᱟᱨ ᱜᱮ ᱠᱟᱹᱡ᱾ ᱛᱚ ᱚᱱᱟ ᱠᱚ ᱱᱟᱥᱮᱱᱟᱜ ᱜᱟᱨᱰᱤᱭᱟᱱ ᱛᱟᱵᱚ ᱡᱮ ᱡᱟᱦᱟᱨ ᱫᱷᱮᱭᱟᱱ ᱨᱮ ᱫᱚᱦᱚ ᱧᱚᱜ ᱠᱚᱢᱟ ᱠᱟᱹᱡ ᱜᱤᱫᱽᱨᱟᱹ ᱠᱚ, ᱟᱨ ᱡᱟᱦᱟᱸ ᱛᱤᱱᱟᱹᱜ ᱥᱟᱶ ᱨᱮᱠᱚ ᱛᱟᱦᱮᱸᱭᱟ ᱤᱧᱟᱹᱜ ᱥᱟᱶ ᱨᱮ, ᱛᱚ ᱱᱟᱯᱟᱭ ᱜᱮ ᱱᱟᱦᱟᱜ ᱠᱚ ᱛᱟᱦᱮᱸᱭᱟ, ᱦᱮᱸ ᱪᱮ? ᱛᱚ ᱚᱱᱟ ᱢᱮᱱᱛᱮ ᱟᱯᱮ ᱥᱟᱱᱟᱢ ᱠᱚ ᱱᱟᱦᱟᱜ ᱤᱧ ᱨᱤᱠᱩᱭᱮᱥᱴ ᱧᱚᱜᱮᱫ ᱵᱚᱱᱟ ᱛᱟᱵᱚ, ᱛᱚ ᱥᱟᱱᱟᱢ ᱜᱤᱫᱽᱨᱟᱹ ᱠᱚ ᱛᱟᱵᱚ ᱱᱚᱜᱼᱚ ᱱᱚᱝᱠᱟ ᱜᱟᱨᱰᱤᱭᱟᱱ ᱠᱚ ᱠᱟᱹᱡ ᱦᱩᱸᱥᱤᱭᱟᱹᱨ ᱫᱷᱟᱨᱟ ᱛᱟᱦᱮᱱ ᱢᱟ᱾ ᱟᱨ ᱥᱤᱛᱩᱝ ᱫᱤᱱ ᱠᱟᱱᱟ ᱛᱟᱵᱚ, ᱦᱩᱸᱥᱤᱭᱟᱹᱨ ᱟᱨᱦᱚᱸ, ᱪᱮᱫᱟᱜ ᱥᱮ ᱡᱟᱹᱥᱛᱤ ᱵᱟᱨᱦᱮ ᱠᱚᱨᱮ ᱟᱞᱚᱯᱮ ᱜᱤᱛᱤᱡᱼᱟ ᱟᱨ ᱟᱹᱛᱷᱟᱹᱲᱤ ᱟᱞᱚᱯᱮ ᱜᱤᱛᱤᱡ ᱜᱤᱰᱤ ᱠᱟᱠᱚᱣᱟ ᱵᱟᱨᱦᱮ ᱠᱚᱨᱮ ᱦᱩᱰᱤᱧ ᱦᱩᱰᱤᱧ ᱜᱤᱫᱽᱨᱟᱹ ᱠᱚ, ᱪᱮᱫᱟᱜ ᱥᱮ ᱚᱲᱜᱟ ᱠᱚ ᱱᱟᱦᱟᱜ ᱠᱚ ᱫᱟᱬᱟᱱ ᱠᱟᱱᱟ ᱛᱟᱵᱚ, ᱚᱱᱠᱟ ᱠᱚ ᱢᱮᱱᱮᱜᱼᱟ, ᱦᱮᱸ ᱪᱮ? ᱟᱨ ᱢᱮᱱ ᱢᱟ ᱵᱟᱝᱟ, ᱚᱱᱠᱟ ᱟᱹᱰᱤ ᱫᱤᱱ ᱠᱷᱚᱱ ᱜᱮ ᱱᱟᱦᱟᱜ ᱚᱱᱠᱟ ᱫᱚ ᱥᱤᱛᱩᱝ ᱫᱤᱱ ᱫᱚ ᱯᱨᱟᱭ ᱡᱟᱹᱥᱛᱤ ᱠᱟᱛᱮᱱ ᱜᱤᱫᱽᱨᱟᱹ ᱠᱚᱠᱚ ᱠᱩᱢᱵᱽᱲᱩᱜᱼᱟ, ᱚᱱᱟ ᱯᱮ ᱵᱟᱲᱟᱭ ᱟᱠᱟᱫ ᱜᱮᱭᱟ ᱥᱟᱱᱟᱢ ᱠᱚ᱾ ᱛᱚ ᱚᱱᱟ ᱦᱤᱥᱟᱹᱵ ᱱᱟᱥᱮᱱᱟᱜ ᱟᱞᱟᱨᱴᱢᱮᱱᱴ ᱨᱮ ᱡᱟᱹᱯᱤᱫ ᱠᱚᱢᱟ ᱟᱨ ᱚᱲᱟᱜ ᱩᱢᱩᱞ ᱠᱚᱨᱮ ᱜᱮ ᱜᱤᱛᱤᱡ ᱢᱟ, ᱦᱮᱸ ᱪᱮ? ᱥᱮᱯᱴᱤ ᱫᱷᱟᱨᱟ ᱛᱟᱦᱮᱱ ᱢᱟ ᱠᱟᱹᱡ᱾ ᱟᱨ ᱱᱚᱜᱼᱚ ᱱᱚᱝᱠᱟ ᱟᱨ ᱟᱹᱰᱤ ᱩᱛᱤ ᱥᱩᱛᱤ ᱵᱟᱨᱦᱮ ᱠᱚᱨᱮ ᱜᱤᱛᱤᱡ ᱜᱤᱰᱤ ᱵᱟᱭ ᱴᱷᱤᱠ ᱠᱟᱱᱟ, ᱪᱮᱫᱟᱜ ᱥᱮ ᱚᱛ ᱠᱚᱨᱮ ᱦᱚᱸ ᱟᱹᱛᱷᱟᱹᱲᱤ ᱟᱞᱚ ᱜᱤᱛᱤᱡ ᱢᱟ᱾ ᱱᱚᱣᱟ ᱥᱤᱛᱩᱝ ᱞᱚᱞᱚ ᱛᱮ ᱵᱤᱧ ᱠᱤᱫᱤᱧ ᱠᱚ ᱠᱟᱬᱵᱷᱟ ᱠᱚ ᱟᱹᱰᱤ ᱡᱳᱨ ᱠᱚ ᱚᱰᱚᱠᱚᱜᱼᱟ ᱛᱟᱵᱚ, ᱴᱷᱤᱠ ᱜᱮᱭᱟ? ᱛᱚ ᱩᱱᱠᱩ ᱴᱷᱮᱱ ᱠᱷᱚᱱ ᱦᱚᱸ ᱱᱟᱥᱮᱱᱟᱜ ᱥᱮᱯᱴᱤ ᱨᱮ ᱛᱟᱦᱮᱱ ᱢᱟ᱾ ᱟᱨ ᱱᱚᱜᱼᱚ ᱱᱚᱝᱠᱟ ᱛᱮᱦᱮᱧ ᱢᱟ ᱱᱟᱦᱟᱜ ᱯᱟᱜᱚ ᱱᱚᱜᱼᱚ ᱱᱚᱝᱠᱟ ᱴᱷᱤᱠ ᱜᱮᱭᱟ ᱛᱟᱵᱚ᱾ ᱟᱨ ᱵᱟᱰᱟᱭ ᱜᱮᱭᱟ ᱯᱮ ᱦᱚᱞᱟ ᱢᱟᱫᱷᱮᱨ ᱢᱟ ᱡᱟᱦᱟᱸ ᱛᱤᱱᱟᱹᱜ ᱠᱟᱥᱢᱤᱨ ᱨᱮ ᱱᱟᱦᱟᱜ ᱦᱩᱭᱱᱟ ᱛᱟᱵᱚ, ᱴᱮᱨᱚᱨᱤᱥᱴ ᱪᱮᱛᱟᱱ ᱨᱮ ᱟᱴᱟᱠ ᱦᱩᱭᱱᱟ ᱡᱟᱦᱟᱸ ᱛᱤᱱᱟᱹᱜ, ᱛᱚ ᱚᱱᱟ ᱠᱚᱢᱟ ᱥᱟᱱᱟᱢ ᱠᱚᱜᱮ ᱯᱮ ᱧᱮᱞ ᱫᱟᱲᱮᱭᱟᱜ ᱠᱟᱱ ᱜᱮᱭᱟ ᱤᱭᱩᱴᱩᱵᱽ ᱢᱟᱫᱽᱫᱷᱚᱢ ᱛᱮ, ᱱᱤᱭᱩᱡᱽ ᱢᱟᱫᱽᱫᱷᱚᱢ ᱛᱮ ᱥᱟᱱᱟᱢ ᱠᱚᱯᱮ ᱵᱟᱲᱟᱭ ᱫᱟᱲᱮᱭᱟᱜ ᱠᱟᱱ ᱜᱮᱭᱟ ᱪᱮᱫ ᱞᱮᱠᱟ ᱟᱴᱟᱠ ᱦᱩᱭᱱᱟ ᱡᱟᱦᱟᱸ ᱪᱮ ᱯᱮᱦᱮᱞᱜᱟᱢ ᱨᱮ᱾ ᱢᱤᱫᱴᱟᱝ ᱢᱤᱫᱴᱟᱝ ᱛᱮᱠᱚ ᱠᱩᱞᱤ ᱤᱫᱤ ᱠᱮᱫ ᱠᱚᱣᱟ, ᱡᱟᱦᱟᱸ ᱪᱮ ᱦᱤᱱᱫᱩ ᱠᱟᱱᱟᱢ, ᱞᱟᱜᱟᱣᱟᱫ ᱢᱮᱭᱟᱭ, ᱴᱷᱤᱠ ᱜᱮᱭᱟ᱾ ᱚᱱᱮ ᱚᱱᱠᱟ ᱡᱩᱫᱤ ᱢᱩᱥᱞᱤᱢ ᱠᱟᱱᱟᱢ, ᱮᱱᱠᱷᱟᱱ ᱫᱚ ᱱᱟᱦᱟᱜ ᱵᱟᱧᱪᱟᱣ ᱮᱱᱟᱢ, ᱠᱤᱱᱛᱩ ᱡᱩᱫᱤ ᱢᱩᱥᱞᱤᱢᱮᱢ ᱞᱟᱹᱭ ᱟᱠᱟᱱᱟ, ᱤᱱᱟᱹ ᱠᱷᱟᱱ ᱫᱚ ᱯᱩᱨᱟᱹ ᱠᱚ ᱪᱮᱠ ᱮᱫ ᱠᱚᱣᱟ ᱯᱮᱱᱴ ᱫᱚᱛᱚ ᱛᱩᱫ ᱠᱟᱛᱮ ᱱᱟᱦᱟᱜ, ᱴᱷᱤᱠ ᱜᱮᱭᱟ᱾ ᱟᱨ ᱢᱩᱥᱞᱤᱢ ᱢᱟ ᱪᱮᱫ ᱠᱚ ᱪᱮᱠ ᱠᱚᱣᱟ ᱵᱟᱰᱟᱭ ᱜᱮᱭᱟ ᱯᱮ, ᱛᱚ ᱚᱱᱟ ᱨᱮᱭᱟᱜ ᱞᱟᱹᱭ ᱵᱟᱭ ᱫᱚᱨᱠᱟᱨᱚᱜ ᱠᱟᱱᱟ᱾ ᱛᱚ ᱱᱚᱜᱼᱚ ᱱᱚᱝᱠᱟ ᱠᱟᱛᱮ ᱩᱱᱠᱩ ᱠᱚ ᱜᱚᱡ ᱠᱮᱫ ᱠᱚᱣᱟ ᱛᱟᱵᱚ, ᱴᱷᱤᱠ ᱜᱮᱭᱟ᱾ ᱡᱟᱦᱟᱸ ᱛᱤᱱᱟᱹᱜ ᱫᱟᱬᱟ ᱵᱟᱲᱟ ᱠᱚ ᱥᱮᱱ ᱞᱮᱱᱟ, ᱡᱟᱦᱟᱸ ᱛᱤᱱᱟᱹᱜ ᱱᱟᱦᱟᱜ ᱱᱟᱣᱟ ᱱᱟᱣᱟ ᱵᱟᱯᱞᱟ ᱠᱚᱲᱟ ᱠᱚᱠᱚ ᱥᱮᱱ ᱞᱮᱱᱟ, ᱱᱟᱣᱟ ᱱᱟᱣᱟ ᱢᱤᱫᱴᱤᱡ ᱡᱟᱦᱟᱸᱭ ᱦᱚᱞᱟ ᱢᱟᱫᱷᱮᱨ ᱵᱟᱯᱞᱟ ᱠᱚᱜᱼᱟᱭ, 5-6 ᱫᱤᱱ ᱦᱩᱭ ᱠᱚᱜᱼᱟ, ᱦᱟᱱᱤᱢᱩᱱ ᱞᱟᱹᱜᱤᱫ ᱠᱚ ᱥᱮᱱ ᱞᱮᱱᱟ ᱛᱟᱦᱮᱱ, ᱩᱱᱠᱩ ᱦᱚᱸᱠᱚ ᱜᱚᱡ ᱦᱚᱪᱚᱭᱮᱱᱟ ᱟᱠᱚᱨᱮᱱ ᱡᱟᱶᱟᱭ ᱠᱚ᱾ ᱛᱚ ᱟᱹᱰᱤ ᱫᱩᱠ ᱵᱩᱡᱷᱟᱹᱜ ᱠᱟᱱᱟ᱾ ᱟᱨ ᱟᱯᱮ ᱥᱟᱱᱟᱢ ᱠᱚᱯᱮ ᱵᱟᱰᱟᱭ ᱫᱟᱲᱮᱭᱟᱜ ᱠᱟᱱ ᱜᱮᱭᱟ, ᱴᱷᱤᱠᱟᱹ ᱫᱟᱲᱮᱭᱟᱜ ᱠᱟᱱ ᱜᱮᱭᱟ ᱯᱮ, ᱡᱟᱦᱟᱸ ᱛᱤᱱᱟᱹᱜ ᱤᱭᱩᱴᱩᱵᱽ ᱥᱳᱥᱟᱞ ᱢᱤᱰᱤᱭᱟ ᱢᱟᱫᱽᱫᱷᱚᱢ ᱛᱮ ᱱᱟᱦᱟᱜ ᱡᱟᱦᱟᱸ ᱛᱤᱱᱟᱹᱜ ᱱᱚᱣᱟ ᱠᱚ ᱫᱮᱠᱷᱟᱣ ᱟᱵᱚᱱ ᱠᱟᱱᱟ, ᱴᱷᱤᱠ ᱜᱮᱭᱟ᱾ ᱛᱚ ᱥᱟᱱᱟᱢ ᱠᱚᱯᱮ ᱴᱷᱤᱠᱟᱹ ᱫᱟᱲᱮᱭᱟᱜ ᱠᱟᱱ ᱜᱮᱭᱟ ᱪᱮᱫ ᱞᱮᱠᱟ ᱫᱩᱠ ᱵᱩᱡᱷᱟᱹᱜᱼᱟ ᱡᱟᱦᱟᱸᱭᱟᱜ ᱯᱷᱮᱢᱤᱞᱤ ᱠᱚᱨᱮᱱ ᱱᱚᱝᱠᱟ ᱡᱩᱫᱤ ᱦᱩᱭ ᱟᱠᱟᱱᱟ, ᱟᱹᱰᱤ ᱫᱩᱠ ᱵᱩᱡᱷᱟᱹᱜᱼᱟ᱾ ᱛᱚ ᱤᱧ ᱥᱟᱶᱛᱮ ᱟᱯᱮ ᱦᱚᱸ ᱚᱱᱟᱧ ᱥᱮᱭᱟᱨ ᱧᱚᱜ ᱟᱵᱚᱱ ᱠᱟᱱᱟ ᱟᱨ ᱟᱯᱮ ᱢᱟᱯᱮ ᱧᱮᱞ ᱫᱟᱲᱮᱭᱟᱜ ᱠᱟᱱ ᱜᱮᱭᱟ᱾ ᱟᱨ ᱚᱱᱠᱟᱜᱮ ᱡᱟᱦᱟᱸ ᱛᱤᱱᱟᱹᱜ ᱵᱚᱭᱦᱟ ᱵᱩᱦᱤᱱ ᱠᱚ ᱱᱟᱦᱟᱜ ᱵᱟᱡᱟᱨ ᱠᱚᱨᱮ ᱵᱚ ᱠᱟᱹᱢᱤ ᱠᱟᱱᱟ, ᱥᱟᱺᱜᱤᱧ ᱵᱟᱡᱟᱨ ᱨᱮ ᱱᱟᱦᱟᱜ, ᱡᱟᱦᱟᱸ ᱪᱮ ᱵᱮᱝᱜᱟᱞᱳᱨ, ᱛᱟᱢᱤᱞᱱᱟᱰᱩ, ᱚᱱᱟ ᱠᱚᱨᱮ ᱱᱟᱦᱟᱜ ᱦᱟᱭᱫᱨᱟᱵᱟᱫᱽ ᱠᱚᱨᱮ, ᱡᱟᱦᱟᱸ ᱛᱤᱱᱟᱹᱜ ᱪᱮᱱᱱᱟᱭ ᱠᱚᱨᱮ ᱵᱚ ᱠᱟᱹᱢᱤ ᱠᱟᱱᱟ, ᱛᱚ ᱱᱟᱥᱮᱱᱟᱜ ᱦᱩᱸᱥᱤᱭᱟᱹᱨ ᱠᱟᱛᱮ ᱥᱮᱱᱚᱜ ᱢᱟ ᱦᱤᱡᱩᱜ ᱢᱟ, ᱪᱮᱫᱟᱜ ᱥᱮ ᱚᱱᱛᱮᱱᱟᱜ ᱨᱚᱲ ᱦᱚᱸ ᱵᱟᱲᱟᱭ ᱫᱚᱨᱠᱟᱨ, ᱚᱱᱛᱮᱱᱟᱜ ᱵᱷᱟᱥᱟ ᱦᱚᱸ ᱵᱟᱲᱟᱭ ᱫᱚᱨᱠᱟᱨ᱾ ᱟᱨ ᱱᱚᱝᱠᱟ ᱜᱟᱹᱰᱤ ᱢᱚᱴᱚᱨᱮᱢ ᱫᱮᱡᱚᱜᱼᱟ, ᱴᱨᱮᱱ ᱠᱚᱨᱮ ᱦᱚᱸᱢ ᱫᱮᱡᱚᱜᱼᱟ, ᱱᱟᱥᱮᱱᱟᱜ ᱡᱩᱫᱤ ᱦᱤᱱᱫᱤ ᱛᱮᱢ ᱢᱮᱱᱟ, ᱡᱩᱫᱤ ᱱᱟᱦᱟᱜ ᱪᱮᱫ ᱪᱚ ᱵᱟᱭ ᱵᱩᱡᱷᱟᱹᱣ ᱫᱟᱲᱮᱭᱟᱜ ᱠᱷᱟᱱ, ᱮᱱᱠᱷᱟᱱ ᱩᱱᱠᱩ ᱫᱚ ᱩᱞᱴᱟᱹ ᱠᱚ ᱵᱩᱡᱷᱟᱹᱜ ᱛᱟᱵᱚ, ᱥᱚᱸᱜᱮ ᱠᱚ ᱨᱟᱹᱜᱤᱜᱼᱟ, ᱫᱟᱫᱟᱨ ᱥᱟᱱᱟ ᱠᱚᱣᱟ᱾ ᱛᱚ ᱚᱱᱮ ᱚᱱᱠᱟ ᱜᱮ ᱱᱟᱥᱮᱱᱟᱜ ᱵᱷᱟᱥᱟ ᱦᱚᱸ ᱪᱮᱫ ᱫᱚᱨᱠᱟᱨ ᱜᱮ᱾ ᱟᱨ ᱚᱱᱟ ᱦᱤᱥᱟᱹᱵ ᱟᱠᱚ ᱥᱟᱶ ᱵᱷᱟᱥᱟ ᱢᱟᱱᱮ ᱢᱤᱞᱟ ᱡᱷᱩᱞᱟ ᱡᱩᱫᱤᱢ ᱨᱚᱯᱚᱲᱮᱱᱟ, ᱮᱱᱠᱷᱟᱱ ᱫᱚ ᱦᱟᱸᱜ ᱴᱷᱤᱠ ᱜᱮᱢ ᱪᱚᱲᱟᱜᱼᱟ, ᱠᱟᱹᱢᱤ ᱦᱚᱸ ᱴᱷᱤᱠ ᱜᱮᱢ ᱠᱟᱹᱢᱤᱭᱟ᱾ ᱟᱨ ᱡᱚᱛᱚ ᱜᱮ ᱱᱚᱰᱮ ᱢᱟᱠᱚ ᱟᱥᱟᱭᱟ ᱵᱷᱟᱥᱟ ᱪᱮᱫᱚᱜ ᱵᱟᱠᱷᱨᱟ, ᱡᱟᱦᱟᱸ ᱛᱤᱱᱟᱹᱜ ᱡᱟᱭᱜᱟ ᱵᱚ ᱥᱮᱱᱚᱜ ᱠᱟᱱᱟ, ᱚᱱᱟ ᱡᱟᱭᱜᱟ ᱨᱮᱭᱟᱜ ᱵᱷᱟᱥᱟ ᱪᱮᱫ ᱞᱮᱠᱟᱨᱤᱧ ᱪᱮᱫ ᱧᱚᱜᱚᱜᱼᱟ, ᱚᱱᱟ ᱦᱤᱥᱟᱹᱵ ᱜᱮᱢ ᱨᱤᱠᱟᱹᱭᱟ᱾ ᱛᱚ ᱚᱱᱠᱟ ᱜᱮ ᱛᱟᱵᱚ ᱢᱮᱱᱮᱡᱽ ᱠᱟᱛᱮ ᱛᱟᱦᱮᱱ ᱢᱟ ᱟᱨ ᱚᱱᱠᱟ ᱜᱮ ᱠᱟᱹᱢᱤ ᱢᱟ, ᱦᱮᱸ ᱪᱮ᱾ ᱟᱨ ᱱᱚᱜᱼᱚ ᱱᱚᱝᱠᱟ ᱱᱟᱦᱟᱜ ᱫᱩᱠ ᱢᱟ ᱵᱩᱡᱷᱟᱹᱣ ᱩᱛᱟᱹᱨᱚᱜ ᱠᱟᱱ ᱜᱮᱭᱟ, ᱪᱮᱫᱟᱜ ᱥᱮ ᱢᱟᱱᱮ ᱟᱵᱚ ᱴᱮᱨᱚᱨᱤᱥᱴ ᱪᱮᱛᱟᱱ ᱨᱮ ᱚᱱᱠᱟ ᱟᱴᱟᱠ ᱦᱩᱭ ᱟᱠᱟᱱᱟ, ᱢᱟᱱᱮ ᱯᱟᱦᱮᱞᱜᱟᱢ ᱨᱮ ᱢᱟᱣᱵᱟᱫᱤ ᱟᱴᱟᱠ ᱛᱚ ᱟᱹᱰᱤ ᱡᱚᱵᱚᱨᱡᱚᱥᱛ ᱦᱩᱭ ᱟᱠᱟᱱᱟ, ᱡᱟᱦᱟᱸ ᱪᱮ ᱱᱟᱦᱟᱜ 28 ᱡᱚᱱ ᱠᱚ ᱜᱚᱡ ᱦᱚᱪᱚᱭᱮᱱᱟ ᱛᱟᱵᱚ᱾ ᱟᱨ ᱚᱱᱟᱨᱮ ᱮᱠᱥᱚᱱ ᱱᱤᱛᱚᱜ ᱫᱷᱟᱹᱨᱤᱡ ᱱᱟᱦᱟᱜ ᱪᱟᱹᱞᱩ ᱟᱠᱟᱱ ᱜᱮᱭᱟ, ᱦᱮᱸ ᱪᱮ᱾ ᱟᱫᱚ ᱪᱮᱫ ᱪᱤᱠᱟᱹᱜ ᱠᱟᱱᱟ ᱱᱟᱦᱟᱜ ᱦᱤᱡᱩᱜ ᱠᱟᱱ ᱫᱤᱱ ᱨᱮ, ᱢᱟᱲᱟᱝ ᱥᱮᱫ ᱱᱚᱝᱠᱟ ᱜᱮ ᱛᱟᱺᱜᱤ ᱨᱮ ᱛᱟᱦᱮᱸ ᱠᱚᱜ ᱢᱟ, ᱥᱳᱥᱟᱞ ᱢᱤᱰᱤᱭᱟ ᱠᱚᱨᱮ ᱧᱮᱞ ᱵᱟᱲᱟᱭ ᱢᱟ ᱛᱟᱵᱚ, ᱴᱷᱤᱠ ᱜᱮᱭᱟ᱾ ᱟᱨ ᱚᱱᱟ ᱥᱟᱶ ᱥᱟᱶᱛᱮ ᱡᱟᱦᱟᱸᱭ ᱠᱚᱨᱮᱱ ᱱᱟᱦᱟᱜ ᱢᱟᱱᱮ ᱜᱤᱫᱽᱨᱟᱹ ᱠᱚ ᱛᱟᱵᱚ ᱡᱟᱦᱟᱸ ᱥᱠᱩᱞ ᱠᱚᱨᱮ ᱠᱚ ᱚᱞᱚᱜ ᱠᱟᱱᱟ ᱱᱟᱦᱟᱜ, ᱦᱮᱸ ᱪᱮ, ᱵᱮᱥ ᱵᱮᱥ ᱥᱠᱩᱞ ᱠᱚᱨᱮ ᱡᱩᱫᱤ ᱫᱷᱚᱨᱟ ᱡᱟᱣ ᱢᱮᱱᱟᱜ ᱠᱚᱣᱟ, ᱤᱱᱟᱹᱠᱷᱟᱱ ᱱᱮᱛᱟᱨ ᱢᱟ ᱥᱤᱛᱩᱝ ᱫᱤᱱ ᱠᱟᱱᱟ, ᱵᱟᱰᱟᱭ ᱜᱮᱭᱟ ᱯᱮ, ᱠᱟᱹᱡ ᱦᱩᱸᱥᱤᱭᱟᱹᱨ ᱫᱷᱟᱨᱟ ᱫᱚᱦᱚ ᱠᱚᱢᱟ᱾ ᱟᱨ ᱚᱞ ᱯᱟᱲᱦᱟᱣ ᱨᱮ ᱢᱚᱱᱮ ᱫᱷᱮᱭᱟᱱ ᱦᱚᱪᱚ ᱧᱚᱜ ᱠᱚᱢᱟ ᱠᱟᱹᱡ, ᱪᱮᱫᱟᱜ ᱥᱮ ᱟᱹᱰᱤ ᱡᱳᱨ ᱠᱚ ᱫᱟᱬᱟᱱᱟ ᱜᱤᱫᱽᱨᱟᱹ᱾ ᱱᱚᱜᱼᱚ ᱱᱚᱝᱠᱟ ᱱᱮᱛᱟᱨ ᱢᱟ ᱛᱤᱨᱤᱞ ᱛᱟᱨᱚᱵ ᱠᱚ ᱟᱹᱰᱤ ᱡᱳᱨ ᱵᱤᱞᱤᱜ ᱠᱟᱱᱟ ᱟᱞᱮ ᱥᱮᱫ, ᱟᱨ ᱛᱤᱨᱤᱞ ᱛᱟᱨᱚᱵ ᱡᱚᱢ ᱦᱚᱸᱠᱚ ᱪᱟᱞᱟᱜ ᱜᱮᱭᱟ, ᱫᱟᱨᱮ ᱠᱚᱨᱮ ᱠᱷᱚᱱ ᱦᱚᱸᱠᱚ ᱧᱩᱨᱩᱜᱼᱟ, ᱪᱮᱠᱟᱜ ᱟᱠᱚ, ᱥᱤᱛᱩᱝ ᱫᱤᱱ ᱠᱟᱛᱷᱟ ᱠᱟᱱᱟ, ᱵᱟᱭ ᱢᱮᱱᱚᱜᱚᱜᱼᱟ, ᱦᱮᱸ ᱪᱮ? ᱛᱚ ᱚᱱᱟ ᱦᱤᱥᱟᱹᱵ ᱱᱟᱥᱮᱱᱟᱜ ᱠᱚᱱᱴᱨᱳᱞ ᱧᱚᱜ ᱠᱚᱢᱟ ᱜᱤᱫᱽᱨᱟᱹ ᱦᱚᱸ, ᱪᱮ? ᱟᱨ ᱱᱟᱥᱮᱱᱟᱜ ᱤᱱᱟᱹ ᱠᱚ ᱢᱟᱱᱟ ᱵᱟᱨᱚᱱ ᱧᱚᱜ ᱠᱚᱢᱟ ᱠᱟᱹᱡ ᱜᱤᱫᱽᱨᱟᱹ ᱠᱚ, ᱵᱟᱠᱷᱟᱱ ᱫᱚ ᱱᱚᱜᱼᱚ ᱱᱚᱝᱠᱟ ᱚᱥᱩᱵᱤᱫᱷᱟ ᱪᱮᱫ ᱠᱚ ᱦᱩᱭᱩᱜᱼᱟ ᱦᱤᱡᱩᱜ ᱠᱟᱱ ᱫᱤᱱ ᱨᱮ, ᱵᱟᱠᱷᱟᱱ ᱥᱠᱩᱞ ᱦᱚᱸ ᱵᱟᱠᱚ ᱥᱮᱱ ᱫᱟᱲᱮᱭᱟᱜᱼᱟ, ᱦᱮᱸ ᱪᱮ ᱵᱟᱝ? ᱛᱚ ᱱᱚᱜᱼᱚ ᱱᱚᱝᱠᱟ ᱟᱯᱮ ᱥᱟᱱᱟᱢ ᱠᱚᱴᱷᱮᱱ ᱨᱤᱠᱩᱭᱮᱥᱴ ᱛᱟᱦᱮᱱ ᱠᱟᱱᱟ, ᱡᱟᱦᱟᱸ ᱛᱤᱱᱟᱹᱜ ᱜᱟᱨᱰᱤᱭᱟᱱ ᱠᱚ ᱱᱟᱦᱟᱜ ᱢᱮᱱᱟᱜ ᱵᱚᱱᱟ, ᱟᱨ ᱡᱟᱦᱟᱸ ᱛᱤᱱᱟᱹᱜ ᱥᱠᱩᱞ ᱨᱮ ᱡᱟᱦᱟᱸᱭ ᱠᱚᱨᱮᱱ ᱜᱤᱫᱽᱨᱟᱹ ᱠᱚ ᱦᱮᱱᱟᱜ ᱵᱚᱱᱟ, ᱫᱚᱦᱚ ᱟᱠᱟᱫ ᱠᱚᱣᱟ ᱱᱟᱦᱟᱜ ᱵᱚ, ᱛᱚ ᱩᱱᱠᱩ ᱠᱚ ᱱᱟᱥᱮᱱᱟᱜ ᱟᱞᱟᱨᱴᱢᱮᱱᱴ ᱮᱢ ᱧᱚᱜ ᱫᱚᱨᱠᱟᱨ ᱜᱮ᱾ ᱟᱨ ᱱᱚᱝᱠᱟ ᱟᱞᱚᱯᱮ ᱫᱟᱬᱟ ᱦᱚᱪᱚ ᱟᱠᱚᱣᱟ, ᱪᱮᱫᱟᱜ ᱥᱮ ᱢᱤᱫ ᱫᱤᱱ ᱵᱟᱨᱥᱤᱧᱟᱜ ᱚᱞᱚᱜ ᱯᱟᱲᱦᱟᱣ ᱵᱟᱝ ᱠᱟᱱᱟ ᱛᱟᱵᱚ, ᱡᱟᱦᱟᱸ ᱛᱤᱱᱟᱹᱜ ᱠᱚ ᱫᱟᱲᱮᱭᱟᱜᱼᱟ ᱤᱱᱟᱹᱜ ᱢᱟ ᱚᱞ ᱯᱟᱲᱦᱟᱣ ᱦᱚᱪᱚ ᱫᱚᱨᱠᱟᱨ ᱜᱮ᱾ ᱛᱚ ᱴᱷᱤᱠ ᱜᱮᱭᱟ, ᱚᱱᱟ ᱦᱤᱥᱟᱹᱵ ᱜᱮ ᱱᱟᱦᱟᱜ ᱜᱟᱨᱰᱤᱭᱟᱱ ᱠᱚᱴᱷᱮᱱ, ᱥᱟᱱᱟᱢ ᱠᱚᱴᱷᱮᱱ ᱱᱮᱦᱚᱨ ᱛᱟᱦᱮᱸᱭᱮᱱᱟ ᱛᱟᱵᱚ, ᱡᱮ ᱡᱟᱦᱟᱸ ᱨᱮᱱ ᱜᱟᱨᱰᱤᱭᱟᱱ, ᱡᱮ ᱡᱟᱦᱟᱸ ᱨᱮᱱ ᱜᱤᱫᱽᱨᱟᱹ ᱱᱤᱡᱮ ᱛᱮᱜᱮ ᱠᱟᱹᱡ ᱟᱞᱟᱨᱴᱢᱮᱱᱴ ᱮᱢᱟ ᱠᱚᱢᱟ, ᱱᱤᱡᱮ ᱛᱮᱜᱮ ᱠᱟᱹᱡ ᱥᱟᱵᱫᱷᱟᱱ ᱨᱮ ᱫᱚᱦᱚ ᱠᱚᱢᱟ᱾ ᱟᱨ ᱚᱱᱟ ᱦᱤᱥᱟᱹᱵ ᱜᱮ, ᱟᱨ ᱱᱤᱛᱚᱜ ᱢᱟ ᱦᱟᱸᱜ ᱪᱷᱩᱴᱤ ᱟᱠᱟᱱᱟ ᱥᱠᱩᱞ, ᱟᱹᱰᱤ ᱱᱤᱥᱚᱱ ᱜᱮ ᱵᱩᱡᱷᱟᱹᱜ ᱠᱟᱱᱟ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ ᱛᱟᱵᱚ, ᱦᱮᱸ ᱪᱮ? ᱥᱤᱫᱷᱟᱹ ᱱᱟᱦᱟᱜ ᱨᱚᱡᱚ ᱵᱟᱥᱠᱮ ᱠᱷᱩᱞᱟᱹᱜᱼᱟ, ᱛᱚ ᱵᱟᱨ ᱵᱚᱸᱜᱟ ᱜᱤᱫᱽᱨᱟᱹ ᱯᱩᱨᱟᱹ ᱪᱷᱩᱴᱤ ᱠᱚ ᱧᱟᱢᱮᱜᱼᱟ, ᱤᱱᱟᱹᱜ ᱛᱮ ᱡᱟᱦᱟᱸ ᱠᱚᱨᱮ ᱜᱮ ᱴᱤᱭᱩᱥᱚᱱ ᱚᱞ ᱯᱟᱲᱦᱟᱣ ᱦᱚᱪᱚ ᱠᱚᱢᱟ᱾ ᱟᱨ ᱧᱮᱞ ᱫᱟᱲᱮᱭᱟᱜ ᱠᱟᱱᱟ ᱯᱮ ᱯᱩᱨᱟᱹ ᱱᱤᱥᱚᱱ ᱜᱮ, ᱜᱤᱫᱽᱨᱟᱹ ᱡᱟᱣ ᱫᱚ ᱱᱟᱦᱟᱜ ᱠᱚ ᱛᱟᱦᱮᱱᱟ ᱯᱩᱨᱟᱹ, ᱵᱟᱨᱦᱮ ᱠᱚᱨᱮ ᱠᱚ ᱛᱟᱦᱮᱸ ᱵᱟᱲᱟᱜᱼᱟ ᱥᱮ, ᱪᱮᱨᱦᱟ ᱵᱩᱡᱷᱟᱹᱜ ᱛᱟᱦᱮᱱ, ᱪᱚᱦᱚᱲ ᱫᱷᱟᱨᱟ ᱵᱩᱡᱷᱟᱹᱜᱼᱟ᱾ ᱱᱤᱭᱟᱹ ᱵᱟᱨᱥᱤᱧ ᱫᱚ ᱱᱟᱦᱟᱜ ᱯᱩᱨᱟᱹ ᱱᱤᱥᱚᱱ ᱫᱷᱟᱨᱟ ᱵᱩᱡᱷᱟᱹᱜ ᱠᱟᱱᱟ ᱛᱟᱵᱚ᱾ ᱡᱚᱛᱚ ᱠᱚ ᱩᱴᱷᱟᱹᱣ ᱪᱟᱵᱟ ᱟᱠᱟᱱᱟ, ᱟᱞᱮ ᱯᱷᱮᱢᱮᱞᱤ ᱥᱩᱢᱩᱝ ᱦᱮᱱᱟᱜ ᱞᱮᱭᱟ, ᱤᱧ ᱟᱨ ᱵᱟᱹᱦᱩ ᱟᱨ ᱵᱟᱹᱵᱩ ᱢᱮᱱᱟᱭᱟ᱾ ᱛᱚ ᱩᱱᱠᱤᱱ ᱫᱚ ᱦᱟᱸᱜ ᱦᱟᱱᱟ ᱨᱩᱢ ᱵᱷᱤᱛᱤᱨ ᱥᱮᱫ ᱨᱮ ᱱᱟᱦᱟᱜ ᱦᱮᱱᱟᱜ ᱠᱤᱱᱟ ᱛᱟᱵᱚ᱾ ᱟᱨ ᱱᱚᱰᱮ ᱪᱮᱫ ᱠᱚᱞᱮ ᱨᱚᱦᱚᱭ ᱟᱠᱟᱫ, ᱧᱮᱞ ᱧᱚᱜᱟ ᱵᱚ ᱠᱟᱹᱡ᱾ ᱱᱤᱭᱟᱹ ᱫᱷᱟᱣ ᱫᱚ ᱱᱟᱦᱟᱜ ᱟᱬᱜᱟᱛ ᱨᱮ ᱩᱡᱟᱹᱲ ᱟᱠᱟᱱᱟ ᱦᱟᱱᱛᱮᱱᱟᱜ ᱠᱚᱫᱚ, ᱚᱱᱠᱟ ᱢᱟᱲᱟᱝ ᱥᱮᱨᱢᱟ ᱞᱮᱠᱟ ᱨᱚᱦᱚᱭ ᱵᱟᱭ ᱦᱩᱭ ᱟᱠᱟᱱᱟ᱾ ᱟᱨ ᱱᱚᱰᱮ ᱱᱟᱦᱟᱜ ᱡᱟᱦᱟᱸ ᱛᱤᱱᱟᱹᱜ ᱢᱮᱱᱟᱜᱼᱟ, ᱚᱱᱟ ᱠᱚᱜᱮᱧ ᱫᱮᱠᱷᱟᱣ ᱵᱟᱲᱟ ᱧᱚᱜ ᱟᱵᱚᱱ ᱠᱟᱱᱟ᱾ ᱛᱚ ᱧᱮᱞ ᱢᱟ ᱛᱟᱵᱚ, ᱦᱮᱸ ᱪᱮ᱾ ᱱᱚᱜᱼᱚ ᱱᱚᱝᱠᱟ ᱛᱟᱵᱚ, ᱦᱮᱸ ᱪᱮ, ᱞᱟᱹᱣ ᱠᱚ ᱯᱩᱨᱟᱹ ᱱᱟᱹᱲᱤ ᱟᱠᱟᱱᱟ᱾ ᱱᱚᱜᱼᱚ ᱱᱚᱝᱠᱟ ᱡᱚ ᱵᱟᱲᱟᱜ ᱠᱟᱱᱟ ᱞᱟᱹᱣ᱾ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ, ᱯᱩᱨᱟᱹ ᱢᱚᱥᱛᱚ ᱡᱚ ᱟᱠᱟᱱᱟ᱾ ᱟᱨᱦᱚᱸ ᱱᱚᱣᱟ ᱠᱚᱨᱮ ᱵᱟᱦᱟᱜ ᱠᱟᱱᱟ ᱛᱟᱵᱚ᱾ ᱱᱚᱣᱟ ᱰᱟᱹᱲᱤᱢ ᱦᱚᱸ ᱛᱟᱵᱚ ᱵᱟᱦᱟᱜ ᱠᱟᱱᱟ ᱱᱚᱝᱠᱟ ᱱᱚᱜᱼᱚᱭ᱾ ᱟᱨ ᱟᱫᱷᱟᱱ ᱫᱚ ᱡᱚ ᱟᱠᱟᱱᱟ ᱱᱟᱦᱟᱜ᱾ ᱱᱚᱛᱮ ᱵᱚᱱ ᱧᱮᱞᱮᱜᱼᱟ ᱟᱨᱦᱚᱸ, ᱱᱩᱭ ᱫᱚ ᱛᱟᱵᱚ ᱦᱩᱰᱤᱧ ᱧᱚᱜ ᱜᱮᱭᱟ ᱱᱚᱜᱼᱚ ᱱᱚᱝᱠᱟ᱾ ᱟᱨ ᱱᱟᱹᱲᱤ ᱫᱚ ᱱᱟᱦᱟᱜ ᱱᱤᱛᱚᱜ ᱱᱟᱹᱲᱤᱜ ᱠᱟᱱᱟ ᱱᱟᱦᱟᱜ᱾ ᱱᱚᱛᱮ ᱦᱚᱸ ᱯᱩᱨᱟᱹ ᱪᱮᱨᱦᱟ ᱜᱮ ᱱᱟᱹᱲᱤ ᱟᱠᱟᱱᱟ ᱱᱚᱜᱼᱚ ᱱᱚᱛᱮ᱾ ᱱᱚᱜᱼᱚ ᱱᱚᱝᱠᱟ ᱵᱚᱱ ᱧᱮᱞ ᱫᱟᱲᱮᱭᱟᱜ ᱠᱟᱱᱟ᱾ ᱟᱨ ᱱᱚᱰᱮ ᱠᱷᱚᱱ ᱞᱮ ᱜᱚᱫ ᱟᱠᱟᱫ ᱛᱟᱵᱚ ᱩᱛᱩ ᱦᱤᱥᱟᱹᱵ ᱛᱮ ᱢᱟᱱᱮ ᱯᱮᱭᱟ ᱫᱚᱞᱮ ᱜᱚᱫ ᱟᱠᱟᱜᱼᱟ, ᱯᱮᱭᱟ ᱫᱚ ᱱᱟᱦᱟᱜ ᱞᱮ ᱩᱛᱩ ᱟᱠᱟᱜᱼᱟ᱾ ᱟᱨ ᱪᱮᱨᱦᱟ ᱜᱮ ᱡᱚ ᱞᱮᱱᱟ ᱛᱟᱦᱮᱱ, ᱟᱹᱰᱤ ᱪᱮᱨᱦᱟ᱾ ᱟᱨ ᱱᱤᱛᱚᱜ ᱱᱟᱦᱟᱜ ᱱᱚᱝᱠᱟ ᱡᱚᱜ ᱠᱟᱱᱟ ᱱᱟᱦᱟᱜ ᱱᱚᱣᱟ ᱠᱚᱨᱮ᱾ ᱦᱚᱯᱚᱱ ᱦᱚᱯᱚᱱ ᱫᱷᱟᱨᱟ ᱜᱮᱭᱟ ᱠᱚ ᱱᱩᱠᱩ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱠᱚᱨᱮ ᱱᱟᱦᱟᱜ ᱥᱟᱵᱚᱜ ᱠᱟᱱᱟ ᱛᱟᱵᱚ ᱡᱚ᱾ ᱟᱨ ᱱᱚᱛᱮ ᱨᱮ ᱰᱟᱹᱲᱤᱢ ᱪᱮᱫ ᱞᱮᱠᱟ ᱱᱟᱦᱟᱜ ᱡᱚ ᱵᱟᱲᱟ ᱟᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ ᱱᱚᱛᱮ᱾ ᱱᱚᱜᱼᱚᱭ ᱛᱟᱵᱚ ᱧᱮᱞ ᱢᱟ, ᱱᱚᱜᱼᱚ ᱱᱚᱝᱠᱟ ᱰᱟᱹᱲᱤᱢ ᱵᱚ ᱡᱚ ᱟᱠᱟᱱᱟ ᱱᱟᱦᱟᱜ᱾ ᱱᱚᱜᱼᱚ ᱱᱚᱝᱠᱟ ᱰᱟᱹᱲᱤᱢ ᱵᱚ ᱡᱚ ᱟᱠᱟᱱᱟ᱾ ᱟᱨᱦᱚᱸ ᱱᱚᱣᱟ ᱠᱚᱨᱮ ᱫᱚ ᱱᱟᱦᱟᱜ ᱵᱟᱦᱟᱜ ᱠᱟᱱ ᱜᱮᱭᱟ, ᱦᱮᱸ ᱪᱮ᱾ ᱱᱚᱜᱼᱚ ᱱᱚᱝᱠᱟ ᱰᱟᱹᱲᱤᱢ ᱵᱟᱦᱟ᱾ ᱟᱨ ᱱᱚᱣᱟ ᱠᱚᱨᱮ ᱪᱮᱛᱟᱱ ᱠᱚᱨᱮ ᱦᱚᱸ ᱛᱟᱵᱚ ᱡᱚ ᱵᱟᱲᱟ ᱟᱠᱟᱱᱟ, ᱱᱚᱣᱟ ᱠᱚᱨᱮ ᱢᱤᱫᱴᱤᱡ ᱵᱟᱨᱭᱟ᱾ ᱱᱚᱛᱮ ᱵᱚᱱ ᱧᱮᱞ ᱧᱚᱜᱟ ᱠᱟᱹᱡ᱾ ᱱᱚᱜᱼᱚᱭ ᱛᱚᱨᱟ᱾ ᱵᱟᱦᱟ ᱛᱟᱵᱚ ᱧᱮᱞ ᱢᱟ, ᱰᱟᱹᱲᱤᱢ ᱵᱚ ᱵᱟᱦᱟ᱾ ᱟᱨ ᱠᱟᱭᱨᱟ ᱛᱟᱵᱚ ᱧᱮᱞ ᱧᱚᱜ ᱢᱟ, ᱠᱟᱭᱨᱟ ᱦᱚᱸ ᱱᱚᱜᱼᱚ ᱱᱚᱝᱠᱟ ᱡᱚᱜ ᱠᱟᱱᱟ ᱱᱟᱦᱟᱜ, ᱦᱮᱸ ᱪᱮ, ᱜᱮᱞᱮ ᱟᱠᱟᱱᱟ᱾ ᱱᱚᱛᱮ ᱨᱮ ᱟᱨ ᱢᱤᱫᱴᱟᱝ ᱜᱮᱞᱮᱜ ᱠᱟᱱᱟ ᱚᱱᱮ ᱛᱟᱨᱟ᱾ ᱚᱸᱰᱮ ᱛᱟᱵᱚ ᱜᱟᱡᱟᱲ ᱨᱮ ᱱᱟᱦᱟᱜ ᱢᱮᱱᱟᱜᱼᱟ ᱱᱚᱰᱮ ᱦᱚᱸ, ᱦᱮᱸ ᱪᱮ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱚᱸᱰᱮ ᱦᱚᱸ ᱱᱟᱦᱟᱜ ᱜᱮᱞᱮ ᱟᱠᱟᱱᱟ᱾ ᱟᱨ ᱵᱟᱫ ᱵᱟᱹᱠᱤ ᱛᱟᱵᱚ ᱱᱚᱣᱟ ᱢᱟ ᱩᱥᱩᱞ ᱠᱟᱭᱨᱟ ᱠᱟᱱᱟ, ᱟᱹᱰᱤ ᱡᱳᱨ ᱩᱥᱩᱞᱚᱜ ᱠᱟᱱᱟ, ᱱᱟᱥᱮ ᱦᱚᱭ ᱟᱠᱟᱫ ᱠᱷᱟᱱᱮ ᱵᱷᱤᱸᱫᱟᱹᱲᱚᱜ ᱠᱟᱱᱟ᱾ ᱠᱟᱭᱨᱟ ᱯᱩᱨᱟᱹ ᱵᱮᱠᱟᱨ ᱩᱛᱟᱹᱨᱚᱜ ᱠᱟᱱᱟ ᱱᱚᱜᱼᱚ ᱱᱚᱝᱠᱟ, ᱫᱟᱨᱮ ᱯᱩᱨᱟᱹ ᱩᱥᱩᱞ ᱜᱮᱭᱟ᱾ ᱟᱨ ᱱᱤᱭᱟᱹ ᱫᱷᱟᱣ ᱫᱚ ᱛᱟᱵᱚ ᱱᱚᱜᱼᱚ ᱱᱚᱝᱠᱟ ᱫᱟᱨᱮ ᱠᱚᱫᱚ ᱱᱟᱦᱟᱜ ᱡᱚᱛᱚ ᱜᱚᱡ ᱮᱱᱟ᱾ ᱟᱨ ᱱᱚᱣᱟ ᱠᱚᱨᱮ ᱟᱹᱰᱤ ᱡᱳᱨ ᱞᱮ ᱨᱚᱦᱚᱭ ᱵᱟᱲᱟ ᱞᱮᱫ ᱛᱟᱦᱮᱸᱫ, ᱯᱩᱨᱟᱹ ᱥᱤᱫ ᱮᱱᱟ ᱱᱟᱦᱟᱜ ᱱᱚᱣᱟ ᱵᱮᱸᱜᱟᱲ ᱠᱚ, ᱫᱤᱱ ᱠᱟᱞᱚᱢᱟᱜ ᱠᱟᱱᱟ ᱛᱟᱵᱚ ᱱᱚᱣᱟ ᱵᱮᱸᱜᱟᱲ ᱠᱚᱫᱚ᱾ ᱛᱚ ᱱᱚᱜᱼᱚ ᱱᱚᱝᱠᱟ ᱱᱟᱦᱟᱜ ᱡᱚ ᱵᱟᱲᱟ ᱟᱠᱟᱱᱟ ᱪᱮᱛᱟᱱ ᱪᱮᱛᱟᱱ, ᱩᱛᱩ ᱵᱟᱲᱟ ᱠᱮᱜᱼᱟ ᱞᱮ ᱟᱹᱰᱤ ᱡᱳᱨ ᱜᱮ᱾ ᱱᱚᱜᱼᱚ ᱱᱚᱝᱠᱟ ᱱᱚᱣᱟ ᱠᱚᱫᱚ ᱱᱟᱦᱟᱜ ᱥᱤᱫ ᱮᱱᱟ ᱡᱚ ᱫᱚ᱾ ᱱᱤᱛᱚᱜ ᱫᱚ ᱱᱟᱦᱟᱜ ᱱᱚᱣᱟ ᱫᱚ ᱯᱩᱨᱟᱹ ᱤᱭᱟᱹᱭᱮᱱᱟ, ᱵᱟᱲᱣᱟᱭᱮᱱᱟ ᱛᱟᱵᱚ᱾ ᱡᱚᱛᱚ ᱠᱷᱚᱱ ᱵᱚᱦᱚᱜ ᱠᱷᱟᱨᱟᱯ ᱫᱟᱨᱮ ᱛᱟᱵᱚ ᱱᱚᱜᱼᱚ ᱱᱚᱣᱟ, ᱪᱮᱫ ᱱᱟᱹᱲᱤ ᱪᱚᱠᱚ ᱢᱮᱛᱟᱜᱟᱜᱼᱟ, ᱟᱹᱰᱤ ᱟᱹᱛᱷᱟᱹᱲᱤ ᱱᱟᱹᱲᱤᱜᱼᱟ ᱛᱟᱵᱚ ᱱᱚᱣᱟ ᱫᱚ᱾ ᱱᱚᱣᱟ ᱫᱚ ᱟᱹᱰᱤ ᱟᱹᱛᱷᱟᱹᱲᱤ ᱱᱟᱹᱲᱤᱜᱼᱟ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱵᱤᱨ ᱠᱚᱸᱰᱷᱟ ᱥᱟᱠᱟᱢ ᱞᱮᱠᱟ ᱥᱟᱠᱟᱢ ᱫᱚ, ᱵᱟᱦᱟ ᱦᱚᱸ ᱚᱱᱠᱟ ᱜᱮ, ᱠᱤᱱᱛᱩ ᱟᱹᱰᱤ ᱪᱚᱨᱚᱠ ᱧᱮᱞᱚᱜ ᱠᱟᱱᱟ ᱵᱟᱦᱟ ᱠᱚᱫᱚ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱵᱟᱦᱟ ᱠᱚᱫᱚ ᱟᱹᱰᱤ ᱪᱚᱨᱚᱠ ᱜᱮ ᱧᱮᱞᱚᱜᱼᱟ, ᱠᱤᱱᱛᱩ ᱜᱟᱡᱟᱲ ᱫᱚ ᱟᱹᱰᱤ ᱵᱷᱮᱜᱟᱨ ᱜᱟᱡᱟᱲᱚᱜᱼᱟ᱾ ᱱᱚᱣᱟ ᱜᱟᱡᱟᱲ ᱨᱮᱫᱚ ᱵᱤᱧ ᱠᱚ ᱟᱹᱰᱤ ᱡᱳᱨ ᱠᱚ ᱵᱟᱥᱟᱜᱼᱟ, ᱱᱚᱜᱼᱚ ᱱᱚᱝᱠᱟ ᱜᱟᱡᱟᱲ᱾ ᱟᱫᱚ ᱱᱤᱛᱚᱜ ᱫᱚ ᱱᱟᱦᱟᱜ ᱯᱷᱟᱫᱟ ᱜᱮᱭᱟ, ᱯᱷᱟᱫᱟ ᱫᱚ ᱟᱹᱣᱨᱤ ᱢᱟᱨᱟᱝᱚᱜᱼᱟ ᱪᱮ, ᱮᱱᱠᱷᱟᱱ ᱯᱷᱟᱫᱟ ᱧᱚᱜ ᱜᱮᱭᱟ᱾ ᱟᱨ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱱᱤᱭᱟᱹ ᱫᱷᱟᱣ ᱫᱚ ᱱᱟᱦᱟᱜ ᱚᱱᱠᱟ ᱡᱟᱹᱥᱛᱤ ᱵᱟᱞᱮ ᱨᱚᱦᱚᱭ ᱟᱠᱟᱫᱼᱟ᱾ ᱟᱨ ᱵᱟᱫ ᱵᱟᱹᱠᱤ ᱚᱛ ᱠᱷᱚᱱ ᱡᱟᱦᱟᱸ ᱛᱤᱱᱟᱹᱜ ᱱᱟᱦᱟᱜ ᱚᱢᱚᱱᱚᱜᱼᱟ ᱟᱲᱟᱜ ᱛᱟᱵᱚ, ᱱᱚᱜᱼᱚᱭ ᱛᱟᱨᱟ, ᱱᱚᱣᱟ ᱪᱮᱫ ᱟᱲᱟᱜ ᱠᱟᱱᱟ? ᱠᱚᱢᱮᱱᱴᱥ ᱢᱟᱫᱽᱫᱷᱚᱢ ᱛᱮᱯᱮ ᱞᱟᱹᱭᱟ᱾ ᱟᱨ ᱱᱚᱣᱟ ᱫᱚ ᱱᱟᱦᱟᱜ ᱛᱟᱵᱚ ᱡᱟᱦᱟᱸ ᱪᱮ ᱜᱮᱞᱮ ᱜᱟᱹᱫᱷᱟᱹᱨᱤ ᱪᱮ ᱪᱮᱫ ᱠᱚ ᱢᱮᱱᱟ, ᱡᱟᱦᱳ, ᱚᱱᱟ ᱠᱷᱟᱰᱟ ᱟᱲᱟᱜ᱾ ᱱᱚᱣᱟ ᱠᱚᱨᱮ ᱛᱟᱵᱚ ᱠᱷᱟᱰᱟ ᱟᱲᱟᱜ ᱱᱚᱜᱼᱚ ᱱᱚᱝᱠᱟ᱾ ᱟᱨ ᱱᱚᱣᱟ ᱠᱚᱨᱮ ᱱᱟᱦᱟᱜ ᱤᱛᱟᱹ ᱮᱨ ᱧᱚᱜ ᱦᱩᱭᱩᱜᱼᱟ᱾ ᱱᱚᱛᱮ ᱦᱚᱸ ᱠᱷᱟᱯᱨᱟ ᱟᱲᱟᱜ ᱛᱟᱵᱚ ᱚᱢᱚᱱ ᱟᱠᱟᱱ ᱜᱮᱭᱟ ᱱᱚᱜᱼᱚ ᱱᱚᱝᱠᱟ᱾ ᱯᱮ ᱧᱮᱞ ᱫᱟᱲᱮᱭᱟᱜ ᱠᱟᱱᱟ, ᱢᱟᱹᱨᱤᱪ ᱛᱟᱞᱮ ᱡᱚ ᱧᱚᱜ ᱟᱠᱟᱱᱟ ᱠᱚᱢ ᱥᱚᱢ ᱱᱚᱜᱼᱚ ᱱᱚᱝᱠᱟ᱾ ᱦᱟᱱᱛᱮ ᱨᱮᱫᱚ ᱵᱤᱞᱤ ᱟᱠᱟᱱᱟ᱾ ᱱᱚᱛᱮ ᱫᱚ ᱱᱟᱦᱟᱜ ᱵᱤᱞᱤ ᱟᱠᱟᱱᱟ ᱛᱟᱵᱚ, ᱱᱚᱜᱼᱚᱭ ᱵᱟᱨᱭᱟ ᱜᱮ ᱵᱤᱞᱤ ᱟᱠᱟᱱᱟ, ᱡᱚ ᱠᱚᱫᱚ ᱠᱚᱰᱟ ᱜᱮ ᱡᱚ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱨᱦᱚᱸ ᱵᱟᱦᱟᱜ ᱠᱟᱱ ᱜᱮᱭᱟ ᱛᱟᱵᱚ ᱢᱟᱹᱨᱤᱪ᱾ ᱟᱨ ᱵᱟᱹᱵᱩ ᱱᱟᱦᱟᱜ ᱦᱮᱡ ᱮᱱᱟ᱾ ᱵᱟᱯᱟ, ᱢᱟᱥᱮ ᱦᱟᱭ ᱧᱚᱜ ᱢᱮ ᱠᱟᱹᱡ, ᱦᱟᱭ ᱧᱚᱜ ᱢᱮᱥᱮ ᱞᱚᱜᱚᱱ ᱫᱷᱟᱨᱟ᱾ ᱪᱮᱫ ᱮᱢ ᱡᱚᱢᱮᱜᱼᱟ? ᱠᱮᱞᱟ᱾ ᱠᱮᱞᱟ᱾ ᱱᱚᱜᱼᱚ ᱱᱚᱝᱠᱟ ᱠᱟᱭᱨᱟ ᱡᱚᱢ ᱨᱮ ᱯᱩᱨᱟᱹ ᱵᱤᱡᱤ ᱟᱠᱟᱱᱟ ᱛᱟᱵᱚᱱ ᱱᱩᱭ ᱫᱚ ᱱᱟᱦᱟᱜ᱾ ᱪᱮᱫ ᱞᱮᱠᱟ ᱵᱩᱡᱷᱟᱹᱜ ᱠᱟᱱᱟ ᱠᱟᱭᱨᱟ? ᱪᱮᱫ ᱞᱮᱠᱟ ᱵᱩᱡᱷᱟᱹᱜ ᱠᱟᱱᱟ? ᱵᱟᱲᱤᱭᱟ᱾ ᱦᱮᱸ? ᱵᱟᱲᱤᱭᱟ᱾ ᱪᱮᱨᱦᱟ ᱜᱮᱛᱚ? ᱵᱚᱲᱦᱤᱭᱟ ᱞᱟᱜᱩᱪᱷᱤ ᱢᱮᱱᱮᱜᱼᱟ᱾ ᱟᱨ ᱱᱚᱰᱮ ᱫᱚ ᱛᱟᱵᱚᱱ ᱦᱟᱸᱜ ᱠᱟᱹᱨᱩᱭᱞᱟ ᱞᱟᱴᱟ ᱠᱟᱱᱟ, ᱦᱮᱸ ᱪᱮ? ᱱᱚᱰᱮ ᱫᱚ ᱠᱟᱹᱨᱩᱭᱞᱟ ᱞᱟᱴᱟ᱾ ᱱᱚᱰᱮ ᱦᱟᱸᱜ ᱡᱷᱟᱴᱟ ᱱᱟᱥᱮᱱᱟᱜ ᱦᱩᱰᱤᱧ ᱫᱷᱟᱨᱟ ᱵᱤᱫ ᱟᱠᱟᱱᱟ, ᱟᱫᱚ ᱟᱹᱣᱨᱤ ᱡᱚᱜᱼᱟ ᱛᱟᱵᱚ᱾ ᱛᱚ ᱴᱷᱤᱠ ᱜᱮᱭᱟ ᱜᱟᱛᱮ ᱠᱚ, ᱚᱱᱮ ᱚᱱᱠᱟ ᱦᱟᱸᱜ ᱛᱮᱦᱮᱧ ᱱᱚᱣᱟ ᱠᱚᱧ ᱫᱮᱠᱷᱟᱣ ᱵᱟᱲᱟᱣᱟᱫ ᱵᱚᱱᱟ᱾ ᱟᱨ ᱴᱚᱜᱚᱨ ᱵᱟᱦᱟ ᱢᱟ ᱟᱹᱰᱤ ᱪᱮᱨᱦᱟ ᱜᱮ ᱵᱟᱦᱟ ᱟᱠᱟᱱᱟ ᱛᱟᱵᱚ, ᱯᱩᱨᱟᱹ ᱫᱟᱨᱮ ᱯᱮᱨᱮᱡ ᱚᱱᱮ, ᱦᱮᱸ ᱪᱮ? ᱟᱨ ᱟᱞᱮᱭᱟᱜ ᱥᱠᱩᱞ ᱨᱮᱦᱚᱸ ᱛᱟᱵᱚ ᱟᱨ ᱢᱤᱫᱴᱟᱝ ᱨᱟᱹᱥᱠᱟᱹ ᱠᱟᱛᱷᱟ ᱪᱮᱫ ᱢᱟᱥᱮ, ᱟᱞᱮ ᱦᱚᱸ ᱱᱟᱜ CCTV ᱠᱚ ᱞᱟᱜᱟᱣ ᱞᱮᱭᱟ᱾ ᱟᱨ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱞᱟᱜᱟᱣ ᱟᱠᱟᱱᱟ ᱥᱤᱫᱷᱟᱹ ᱨᱮ, ᱫᱷᱚᱨᱟ ᱠᱮᱜᱼᱟ ᱯᱮ ᱪᱮ ᱵᱟᱝ? ᱱᱚᱜᱼᱚ ᱱᱚᱝᱠᱟ ᱱᱟᱦᱟᱜ, ᱦᱮᱸ ᱪᱮ? ᱟᱨ ᱱᱚᱜᱼᱚ ᱱᱚᱝᱠᱟ ᱥᱠᱩᱞ ᱠᱚ ᱢᱟᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱱᱤᱥᱚᱱ ᱜᱮ ᱵᱩᱡᱷᱟᱹᱜ ᱠᱟᱱᱟ ᱛᱟᱵᱚ᱾ ᱟᱨ ᱱᱚᱛᱮ ᱨᱮ ᱵᱷᱤᱛᱤᱨ ᱥᱮᱫ ᱱᱟᱦᱟᱜ ᱢᱮᱰᱟᱢ ᱢᱮᱱᱟᱭᱟ, ᱡᱟᱦᱟᱸ ᱪᱮ ᱵᱟᱹᱵᱩ ᱟᱭᱳ ᱢᱮᱱᱟᱭᱟ, ᱪᱮᱫ ᱮ ᱪᱤᱠᱟᱹᱭᱮᱫᱼᱟ ᱱᱟᱦᱟᱜ ᱵᱚᱱ ᱧᱮᱞᱮ ᱠᱟᱱᱟ᱾ ᱱᱚᱜᱼᱚ ᱱᱚᱛᱮ ᱨᱮ ᱱᱟᱦᱟᱜ ᱛᱟᱵᱚ ᱢᱮᱱᱟᱜ ᱠᱤᱱᱟ, ᱵᱟᱹᱵᱩ ᱟᱭᱳ ᱫᱚ ᱱᱚᱛᱮ ᱫᱩᱲᱩᱵ ᱟᱠᱟᱱᱟᱭ᱾ ᱦᱮᱡ ᱧᱚᱜ ᱢᱮ ᱠᱟᱹᱡ᱾ ᱟᱨ ᱱᱚᱜᱼᱚ ᱱᱚᱝᱠᱟ ᱱᱟᱦᱟᱜ ᱫᱩᱲᱩᱵ ᱟᱠᱟᱱᱟ᱾ ᱱᱤᱛᱚᱜ ᱪᱮᱫ ᱠᱚ ᱱᱟᱦᱟᱜ ᱡᱚᱢ ᱧᱚᱜ ᱦᱩᱭᱩᱜᱼᱟ, ᱱᱟᱥᱛᱟ ᱪᱟ ᱠᱚ ᱱᱟᱦᱟᱜ ᱵᱮᱱᱟᱣ ᱧᱚᱜ ᱦᱩᱭᱩᱜᱼᱟ ᱠᱟᱹᱡ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱯᱩᱨᱟᱹ ᱥᱠᱩᱞ ᱠᱚ ᱯᱩᱨᱟᱹ ᱱᱤᱥᱚᱱ ᱟᱠᱟᱱᱟ ᱛᱟᱵᱚᱱ ᱱᱚᱜᱼᱚ ᱱᱚᱝᱠᱟ᱾ ᱛᱚ ᱜᱟᱛᱮ ᱠᱚ, ᱱᱤᱛᱚᱜ ᱦᱟᱸᱜ ᱫᱚᱠᱟᱱ ᱥᱮᱫ ᱤᱧ ᱪᱟᱞᱟᱣ ᱧᱚᱜᱚᱜᱼᱟ᱾ ᱛᱚ ᱪᱟ ᱱᱟᱦᱟᱜ ᱵᱮᱱᱟᱣ ᱧᱚᱜ ᱦᱩᱭᱩᱜᱼᱟ ᱠᱚ ᱢᱮᱱᱮᱫᱼᱟ᱾ ᱛᱚ ᱪᱤᱱᱤ ᱠᱚ ᱠᱟᱹᱡ ᱪᱮᱫ ᱠᱚ ᱢᱮᱱᱟᱜᱼᱟ ᱪᱮ ᱵᱟᱝ, ᱟᱢᱩᱞ ᱠᱚ? ᱟᱪᱪᱷᱟ, ᱪᱤᱱᱤ ᱢᱮᱱᱟᱜᱼᱟ ᱪᱮ ᱵᱟᱝ? ᱪᱤᱱᱤ ᱢᱮᱱᱟᱜᱼᱟ ᱪᱮ ᱵᱟᱝ? ᱪᱤᱱᱤ ᱫᱚ ᱦᱟᱸᱜ ᱯᱟᱞᱮ ᱢᱮᱱᱟᱜᱼᱟ, ᱟᱫᱚ ᱚᱢᱩᱞ ᱦᱟᱛᱟᱣ ᱧᱚᱜ ᱟᱹᱜᱩ ᱦᱩᱭᱩᱜᱼᱟ ᱠᱟᱹᱡ᱾ ᱵᱟᱵᱟ, ᱪᱤᱱᱤ ᱟᱹᱜᱩ ᱨᱮ ᱟᱹᱰᱤ ᱠᱚᱢ ᱢᱮᱱᱟᱜᱼᱟ᱾ ᱛᱚ ᱴᱷᱤᱠ ᱜᱮᱭᱟ, ᱛᱟᱦᱚᱞᱮ ᱫᱚᱠᱟᱱ ᱥᱮᱱ ᱵᱚᱱ ᱥᱮᱱ ᱦᱤᱡᱩᱜ ᱠᱟᱱᱟ ᱠᱟᱹᱡ, ᱟᱨ ᱫᱟᱬᱟ ᱵᱟᱲᱟ ᱧᱚᱜ ᱟᱵᱚ, ᱵᱟᱨᱦᱮ ᱨᱮᱭᱟᱜ ᱥᱤᱱᱟᱨᱤ ᱠᱚ ᱧᱮᱞ ᱧᱚᱜ ᱢᱟ ᱠᱟᱹᱡ, ᱪᱮᱫ ᱞᱮᱠᱟ ᱧᱮᱞᱚᱜ ᱠᱟᱱᱟ ᱵᱟᱨᱦᱮ᱾ ᱱᱚᱜᱼᱚ ᱱᱚᱝᱠᱟ ᱛᱟᱵᱚ ᱥᱠᱩᱞ ᱠᱚ ᱯᱩᱨᱟᱹ ᱱᱤᱥᱚᱱ ᱟᱠᱟᱱᱟ ᱱᱟᱦᱟᱜ, ᱦᱮᱸ ᱪᱮ? ᱫᱚᱠᱟᱱ ᱥᱮᱫ ᱞᱤᱧ ᱥᱮᱱᱚᱜ ᱠᱟᱱᱟ ᱵᱟᱹᱵᱩ ᱥᱟᱶ, ᱵᱟᱹᱵᱩᱭ ᱢᱟᱲᱟᱝ ᱮᱱᱟ᱾ ᱱᱚᱰᱮ ᱜᱟᱹᱰᱤ ᱛᱟᱵᱚ ᱦᱮᱱᱟᱜ ᱤᱧᱟᱹᱜ ᱫᱚ᱾ ᱱᱚᱜᱼᱚ ᱱᱚᱝᱠᱟ ᱛᱟᱵᱚ ᱯᱩᱨᱟᱹ ᱥᱠᱩᱞ ᱠᱚ ᱱᱤᱥᱚᱱ ᱜᱮ ᱱᱟᱦᱟᱜ ᱧᱮᱞᱚᱜ ᱠᱟᱱᱟ ᱱᱤᱛᱚᱜ ᱫᱚ, ᱪᱮᱫᱟᱜ ᱥᱮ ᱜᱤᱫᱽᱨᱟᱹ ᱠᱚ ᱵᱟᱹᱱᱩᱜ ᱠᱚᱣᱟ ᱪᱮ ᱢᱤᱫᱴᱟᱝ ᱦᱚᱸ, ᱯᱩᱨᱟᱹ ᱱᱤᱥᱚᱱ ᱩᱛᱟᱹᱨ ᱟᱠᱟᱱᱟ ᱱᱟᱦᱟᱜ᱾ ᱱᱚᱛᱮ ᱯᱮ ᱧᱮᱞ ᱫᱟᱲᱮᱭᱟᱜ ᱠᱟᱱᱟ ᱱᱚᱜᱼᱚ ᱱᱚᱝᱠᱟ, ᱱᱚᱛᱮ ᱦᱚᱸ᱾ ᱱᱚᱝᱠᱟ ᱱᱟᱦᱟᱜ ᱱᱤᱛᱚᱜ ᱫᱚ ᱫᱚᱠᱟᱱ ᱥᱮᱫ ᱱᱟᱦᱟᱜ ᱞᱤᱧ ᱢᱚᱰᱷᱟᱭᱮᱱᱟ ᱛᱟᱵᱚ, ᱦᱮᱸ ᱪᱮ? ᱫᱚᱠᱟᱱ ᱨᱮ ᱚᱢᱩᱞ ᱱᱟᱦᱟᱜ ᱢᱮᱱᱟᱜᱼᱟ ᱪᱮ ᱵᱟᱝ, ᱟᱨ ᱵᱟᱠᱷᱟᱱ ᱫᱚ ᱮᱴᱟᱜ ᱫᱚᱠᱟᱱ ᱥᱮᱱ ᱦᱩᱭᱩᱜᱼᱟ᱾ ᱛᱚ ᱱᱚᱝᱠᱟ ᱵᱟᱹᱵᱩ ᱱᱟᱦᱟᱜ ᱢᱟᱲᱟᱝ ᱟᱠᱟᱱᱟ ᱱᱚᱝᱠᱟ᱾ ᱱᱚᱜᱼᱚ ᱱᱚᱝᱠᱟ ᱛᱟᱵᱚ ᱵᱟᱨᱦᱮ ᱨᱮᱭᱟᱜ ᱥᱤᱱᱟᱹᱨᱤ ᱧᱮᱞ ᱧᱚᱜ ᱢᱟ᱾ ᱚᱸᱰᱮ ᱛᱟᱵᱚ ᱫᱟᱜ ᱨᱮ ᱧᱮᱞ ᱢᱟ, ᱩᱱᱤ ᱫᱟᱜ ᱠᱟᱹᱦᱩ ᱦᱟᱹᱱᱤ ᱩᱰᱟᱹᱣ ᱮᱱᱟᱭ᱾ ᱱᱚᱰᱮ ᱱᱟᱦᱟᱜ ᱛᱟᱵᱚ ᱫᱚᱠᱟᱱ ᱞᱤᱧ ᱥᱮᱴᱮᱨᱮᱱᱟ᱾ ᱟᱨ ᱱᱚᱣᱟ ᱫᱚ ᱱᱟᱦᱟᱜ ᱡᱟᱹᱫᱩ ᱵᱮᱴᱟ ᱫᱚᱠᱟᱱ ᱠᱟᱱᱟ ᱛᱟᱵᱚ᱾ ᱱᱚᱝᱠᱟᱱᱟᱜ ᱫᱚᱦᱚ ᱟᱠᱟᱫ ᱠᱤᱪᱷᱩ ᱥᱟᱢᱟᱱ᱾ ᱟᱨ ᱱᱤᱛᱚᱜ ᱱᱟᱦᱟᱜ ᱞᱤᱧ ᱦᱟᱛᱟᱣ ᱞᱟᱹᱜᱤᱫ᱾ ᱟᱪᱪᱷᱟ ᱵᱮᱴᱟ, ᱚᱢᱩᱞ ᱦᱮᱱᱟᱜᱼᱟ ᱪᱮ? ᱢᱮᱱᱟᱜᱼᱟ ᱛᱟᱵᱚ ᱚᱢᱩᱞ, ᱟᱥᱟ ᱛᱮᱞᱤᱧ ᱦᱮᱡ ᱞᱮᱱᱟ, ᱚᱢᱩᱞ ᱢᱮᱱᱟᱜᱼᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱵᱮᱴᱟ, ᱦᱟᱭ ᱧᱚᱜ ᱟᱠᱚ ᱢᱮ ᱠᱟᱹᱡ, ᱥᱮᱛᱟᱜ ᱨᱮ ᱯᱮᱲᱟ ᱠᱚ ᱥᱟᱹᱜᱩᱱ ᱥᱮᱛᱟᱜ, ᱡᱚᱦᱟᱨ ᱜᱮ᱾ ᱟᱨ ᱯᱟᱱᱤ ᱱᱟᱭ ᱱᱤᱭᱟᱹ ᱱᱟ? ᱟᱨ ᱱᱚᱜᱼᱚ ᱱᱚᱝᱠᱟ ᱛᱟᱵᱚ ᱱᱟᱦᱟᱜ ᱱᱚᱰᱮ ᱵᱟᱭᱯᱟᱥ ᱨᱳᱰ ᱠᱚ ᱵᱮᱱᱟᱣ ᱟᱠᱟᱫᱼᱟ ᱱᱟᱦᱟᱜ, ᱟᱹᱣᱨᱤ ᱠᱚ ᱦᱩᱭᱟ᱾ ᱪᱮᱫᱟᱜ ᱥᱮ ᱱᱚᱛᱮ ᱱᱟᱦᱟᱜ ᱯᱳᱞ ᱵᱮᱱᱟᱣ ᱨᱮᱭᱟᱜ ᱢᱮᱱᱟᱜᱼᱟ, ᱚᱱᱟ ᱦᱤᱥᱟᱹᱵ ᱛᱮ ᱱᱟᱦᱟᱜ ᱱᱚᱝᱠᱟᱛᱮ ᱵᱟᱭᱯᱟᱥ ᱨᱳᱰ ᱠᱚ ᱵᱮᱱᱟᱣ ᱟᱠᱟᱫᱼᱟ᱾ ᱟᱨ ᱱᱚᱝᱠᱟ ᱵᱩᱨᱩ ᱠᱚ ᱫᱟᱨᱮ ᱠᱚ ᱟᱹᱰᱤ ᱵᱷᱮᱜᱟᱨ ᱜᱮ ᱛᱟᱵᱚ ᱧᱮᱞᱚᱜ ᱠᱟᱱᱟ, ᱱᱚᱝᱠᱟ ᱟᱹᱰᱤ ᱪᱮᱦᱨᱟ ᱧᱮᱞᱚᱜ ᱠᱟᱱᱟ᱾ ᱛᱮᱦᱮᱧ ᱫᱚ ᱱᱟᱦᱟᱜ ᱱᱚᱝᱠᱟ ᱨᱤᱢᱤᱞ ᱧᱚᱜ ᱟᱠᱟᱫᱼᱟ ᱠᱟᱹᱡ ᱱᱚᱜᱼᱚᱭ᱾ ᱦᱚᱸ ᱜᱟᱛᱮ ᱠᱚ, ᱟᱨ ᱱᱤᱛᱚᱜ ᱱᱟᱦᱟᱜ ᱚᱲᱟᱜ ᱱᱟᱦᱟᱜ ᱞᱤᱧ ᱦᱮᱡ ᱟᱠᱟᱱᱟ ᱛᱟᱵᱚ, ᱚᱲᱟᱜ ᱱᱟᱦᱟᱜ ᱞᱮ ᱦᱮᱡ ᱟᱠᱟᱱᱟ᱾ ᱟᱨ ᱱᱤᱛᱚᱜ ᱱᱟᱦᱟᱜ ᱢᱮᱰᱟᱢ ᱩᱞ ᱪᱟᱴᱱᱤ ᱵᱮᱱᱟᱣ ᱟᱠᱟᱫᱼᱟᱭ, ᱡᱟᱦᱟᱸ ᱯᱩᱨᱟᱹ ᱴᱮᱥᱴᱤ ᱵᱮᱱᱟᱣ ᱟᱠᱟᱫᱼᱟᱭ᱾ ᱱᱚᱜᱼᱚ ᱱᱚᱣᱟ ᱨᱮ ᱩᱨᱩᱫ ᱟᱠᱟᱫᱼᱟᱭ ᱛᱟᱵᱚ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱨᱮ ᱩᱨᱩᱫ ᱟᱠᱟᱫᱼᱟᱭ, ᱟᱹᱰᱤ ᱛᱟᱜᱽᱲᱟ ᱱᱟᱦᱟᱜ ᱵᱮᱱᱟᱣ ᱟᱠᱟᱫᱼᱟᱭ᱾ ᱡᱟᱦᱟᱸ ᱢᱤᱫᱴᱟᱜ ᱩᱞ ᱨᱮᱭᱟᱜ ᱜᱮ ᱱᱟᱦᱟᱜ ᱵᱮᱱᱟᱣ ᱟᱠᱟᱫᱼᱟᱭ, ᱟᱹᱰᱤ ᱪᱮᱦᱨᱟᱭ ᱵᱮᱱᱟᱣ ᱟᱠᱟᱫᱼᱟ, ᱡᱟᱦᱳ ᱟᱹᱰᱤ ᱥᱮᱱᱴ ᱥᱮᱱᱴ ᱵᱩᱡᱷᱟᱹᱜ ᱠᱟᱱᱟ ᱱᱤᱛᱚᱜ ᱱᱟᱦᱟᱜ᱾ ᱟᱨ ᱱᱚᱣᱟ ᱩᱞ ᱨᱮ ᱛᱟᱵᱚᱭ ᱞᱟᱜᱟᱣ ᱟᱠᱟᱫᱼᱟ, ᱱᱚᱜᱼᱚᱭ ᱧᱮᱞ ᱫᱟᱲᱮᱭᱟᱜ ᱠᱟᱱᱟ ᱯᱮ ᱱᱚᱜᱼᱚᱭ, ᱦᱮᱸ ᱪᱮ? ᱟᱨ ᱱᱚᱣᱟ ᱩᱞ ᱨᱮ ᱞᱟᱜᱟᱣ ᱟᱠᱟᱱᱟᱭ ᱨᱚᱦᱚᱲ ᱢᱟᱹᱨᱤᱪ, ᱟᱨ ᱚᱱᱟ ᱥᱟᱶᱛᱮ ᱨᱟᱹᱥᱩᱱ, ᱟᱨ ᱚᱱᱟ ᱥᱟᱶᱛᱮ ᱢᱟᱥᱮ ᱪᱮᱫ, ᱚᱱᱟ ᱥᱟᱶᱛᱮ ᱱᱟᱦᱟᱜ ᱞᱟᱜᱟᱣ ᱠᱟᱜᱼᱟ ᱱᱚᱣᱟ ᱡᱤᱨᱟᱹ ᱜᱩᱸᱰᱟᱹ᱾ ᱱᱚᱜᱼᱚ ᱱᱟ ᱱᱟᱦᱟᱜ ᱛᱟᱵᱚ ᱟᱹᱰᱤ ᱢᱟᱨᱦᱚᱠ ᱫᱷᱟᱨᱟ ᱢᱮᱱᱟᱜᱼᱟ, ᱪᱟᱵᱟ ᱟᱠᱟᱱᱟ᱾ ᱱᱚᱣᱟ ᱫᱚ ᱱᱟᱦᱟᱜ ᱜᱚᱴᱟ ᱡᱤᱨᱟᱹ ᱠᱟᱱᱟ, ᱟᱛᱟ ᱠᱟᱛᱮ ᱱᱟᱦᱟᱜ ᱜᱩᱸᱰᱟᱹ ᱟᱠᱟᱫ, ᱱᱚᱰᱮ ᱫᱚᱦᱚ ᱟᱠᱟᱫ ᱛᱟᱵᱚ ᱱᱚᱣᱟ ᱰᱟᱵᱞᱟ ᱨᱮ᱾ ᱟᱨ ᱵᱩᱞᱩᱝ ᱮ ᱞᱟᱜᱟᱣ ᱟᱠᱟᱫᱼᱟ, ᱟᱹᱰᱤ ᱪᱮᱦᱨᱟ ᱱᱟᱦᱟᱜ ᱵᱩᱡᱷᱟᱹᱜ ᱠᱟᱱᱟ᱾ ᱱᱤᱛᱚᱜ ᱫᱟᱠᱟ ᱡᱚᱢ ᱦᱩᱭᱩᱜᱼᱟ᱾ ᱟᱨ ᱱᱤᱛᱚᱜ ᱚᱠᱛᱚ ᱦᱩᱭᱩᱜ ᱠᱟᱱᱟ 11:30᱾ ᱛᱚ ᱴᱷᱤᱠ ᱜᱮᱭᱟ ᱜᱟᱛᱮ ᱠᱚ, ᱟᱨ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ ᱛᱚᱵᱮ? ᱱᱤᱦᱟᱹᱛ ᱠᱚᱢᱮᱱᱴᱥ ᱢᱟᱫᱽᱫᱷᱚᱢ ᱛᱮᱯᱮ ᱞᱟᱹᱭᱟ᱾ ᱟᱨ ᱡᱟᱦᱟᱸᱭ ᱠᱚ ᱱᱟᱦᱟᱜ ᱱᱚᱣᱟ ᱨᱟᱡᱟ ᱦᱮᱢᱵᱨᱚᱢ ᱵᱞᱚᱜ ᱪᱮᱱᱮᱞ ᱨᱮᱵᱚᱱ ᱱᱟᱣᱟ ᱜᱮᱭᱟ, ᱯᱩᱭᱞᱩ ᱫᱷᱟᱣ ᱯᱮ ᱦᱮᱡ ᱟᱠᱟᱱᱟ ᱛᱟᱵᱚ, ᱛᱚ ᱴᱷᱤᱠ ᱜᱮᱭᱟ, ᱩᱱᱠᱩ ᱠᱚ ᱞᱟᱹᱜᱤᱫ ᱱᱟᱥᱮᱱᱟᱜ ᱱᱮᱦᱚᱨ ᱛᱟᱦᱮᱱ ᱠᱟᱱᱟ ᱟᱹᱞᱤᱧ ᱯᱟᱦᱴᱟ ᱥᱮᱫ ᱠᱷᱚᱱ, ᱥᱟᱶᱛᱮ ᱨᱟᱡᱟ ᱦᱮᱢᱵᱨᱚᱢ ᱵᱞᱚᱜ ᱯᱟᱦᱴᱟ ᱥᱮᱫ ᱠᱷᱚᱱ ᱥᱟᱯᱳᱨᱴᱤᱝ ᱮᱢᱚᱜ ᱢᱟ ᱟᱨ ᱱᱚᱝᱠᱟ ᱜᱮ ᱡᱚᱲᱟᱣ ᱛᱟᱦᱮᱸ ᱠᱚᱜ ᱢᱟ᱾ ᱟᱨ like, comment, share and subscribe ᱢᱚᱴᱷᱟ ᱟᱞᱚᱯᱮ ᱦᱤᱲᱤᱧᱟ᱾ ᱚᱱᱟ ᱥᱟᱶᱛᱮ ᱵᱮᱞ ᱟᱭᱠᱚᱱ ᱯᱨᱮᱥ ᱟᱞᱚᱯᱮ ᱦᱤᱲᱤᱧᱟ᱾ ᱱᱚᱝᱠᱟ ᱜᱮ ᱛᱟᱵᱚ ᱥᱟᱯᱳᱨᱴ ᱮᱢᱚᱜ ᱢᱟ᱾ ᱟᱯᱮ ᱠᱚ ᱨᱟᱹᱥᱠᱟᱹ ᱦᱚᱪᱚ ᱞᱟᱹᱜᱤᱫ ᱛᱮ, ᱟᱯᱮ ᱠᱚ ᱮᱱᱴᱟᱨᱴᱮᱱᱢᱮᱱᱴ ᱦᱚᱪᱚ ᱞᱟᱹᱜᱤᱫ ᱛᱮ ᱱᱟᱥᱮᱱᱟᱜ ᱟᱨᱚ ᱱᱟᱯᱟᱭ ᱱᱟᱯᱟᱭ ᱵᱞᱚᱜ ᱞᱤᱧ ᱟᱹᱜᱩᱭᱟ, ᱵᱟᱭ ᱪᱮ, ᱦᱮᱸ? ᱟᱨ ᱱᱚᱝᱠᱟ ᱜᱮ ᱛᱟᱵᱚ ᱡᱚᱲᱟᱣ ᱛᱟᱦᱮᱸ ᱠᱚᱜ ᱯᱮ, ᱟᱨ ᱪᱮᱫ ᱤᱧ ᱢᱮᱱᱟ, ᱵᱟᱭ ᱪᱮ? ᱛᱚ ᱛᱮᱦᱮᱧ ᱫᱚ ᱱᱟᱦᱟᱜ ᱱᱚᱰᱮ ᱜᱮᱞᱤᱧ ᱢᱩᱪᱟᱹᱫᱮᱜᱼᱟ ᱱᱚᱣᱟ ᱵᱞᱚᱜ ᱫᱚ᱾ ᱛᱚ ᱧᱟᱯᱟᱢ ᱟᱵᱚ ᱫᱚᱥᱟᱨ ᱵᱞᱚᱜ ᱨᱮ᱾ ᱛᱚ ᱟᱹᱞᱤᱧ ᱯᱟᱦᱴᱟ ᱥᱮᱫ ᱠᱷᱚᱱ, ᱥᱟᱶᱛᱮ ᱨᱟᱡᱟ ᱦᱮᱢᱵᱨᱚᱢ ᱵᱞᱚᱜ ᱯᱟᱦᱴᱟ ᱥᱮᱫ ᱠᱷᱚᱱ, ᱟᱞᱮ ᱯᱷᱮᱢᱤᱞᱤ ᱯᱟᱦᱴᱟ ᱥᱮᱫ ᱠᱷᱚᱱ ᱥᱟᱱᱟᱢ ᱠᱚ ᱞᱟᱥᱟᱲᱦᱮᱫ ᱜᱚᱰ ᱡᱚᱦᱟᱨ, ᱵᱟᱭ ᱵᱟᱭ, ᱳᱠᱮ, ᱜᱩᱰ ᱰᱮ᱾